ᱥᱟᱱᱟᱢ ᱠᱚ ᱡᱤᱥᱩ ᱢᱟᱨᱟᱝ᱾ ᱟᱹᱞᱤᱧᱟᱜ ᱵᱟᱯᱞᱟ 2016 ᱨᱮ ᱦᱩᱭ ᱞᱮᱱ ᱛᱟᱹᱞᱤᱧᱟ᱾ ᱟᱨ ᱟᱵᱚ ᱵᱚᱱ ᱨᱚᱲ ᱵᱟᱲᱟᱭ ᱞᱮᱠᱟ ᱫᱷᱚᱨᱚᱢ ᱵᱟᱯᱞᱟ, ᱡᱮᱭᱥᱮ ᱠᱤ setting.com ᱫᱚ ᱵᱟᱝ ᱠᱟᱱᱟ᱾ ᱟᱹᱞᱤᱧ ᱫᱚ ᱚᱠᱟ ᱥᱤᱥᱴᱮᱢ ᱠᱟᱱᱟ, ᱯᱨᱚᱵᱷᱩᱣᱟᱜ ᱥᱤᱥᱴᱮᱢ ᱞᱮᱠᱟᱛᱮ ᱟᱹᱞᱤᱧᱟᱜ ᱵᱟᱯᱞᱟ ᱦᱩᱭ ᱟᱠᱟᱱ ᱛᱟᱹᱞᱤᱧᱟ᱾ ᱟᱨ 2016 ᱠᱷᱚᱱ 2023 ᱫᱷᱟᱹᱵᱤᱡ ᱟᱹᱞᱤᱧ ᱨᱮᱱ ᱫᱚ ᱜᱤᱫᱽᱨᱟᱹ ᱵᱟᱠᱚ ᱛᱟᱦᱮᱸ ᱠᱟᱱᱟ᱾ ᱟᱨ ᱱᱚᱣᱟ ᱛᱟᱞᱟᱨᱮ ᱟᱹᱞᱤᱧ ᱫᱚ ᱟᱹᱰᱤ ᱞᱮᱠᱟᱱ ᱰᱚᱠᱴᱚᱨ ᱴᱷᱮᱱ ᱞᱤᱧ ᱫᱟᱬᱟ ᱞᱮᱫᱟ ᱟᱨ ᱟᱹᱰᱤ ᱞᱮᱠᱟᱱᱟᱜ ᱫᱟᱣᱟ ᱞᱤᱧ ᱡᱚᱢ ᱠᱮᱫᱟ, ᱨᱟᱱ ᱨᱮᱦᱮᱫ ᱞᱤᱧ ᱪᱟᱞᱟᱣᱱᱟ ᱟᱨ ᱡᱚᱛᱚ ᱞᱮᱠᱟᱱᱟᱜ ᱴᱮᱥᱴ ᱦᱩᱭᱱᱟ᱾ ᱟᱨ ᱱᱚᱣᱟ ᱠᱚ ᱡᱚᱠᱷᱚᱱ ᱜᱤᱫᱽᱨᱟᱹ ᱦᱚᱸ ᱵᱟᱠᱚ ᱛᱟᱦᱮᱸ ᱠᱟᱱᱟ, ᱱᱚᱣᱟ ᱚᱠᱛᱮ ᱨᱮ ᱟᱯᱮ ᱯᱮ ᱵᱟᱲᱟᱭ ᱜᱮᱭᱟ, ᱤᱧ ᱢᱮᱱᱟ ᱡᱮ ᱟᱯᱮ ᱜᱚᱜᱚ ᱡᱚᱱᱟ ᱠᱚ, ᱡᱮ ᱡᱚᱠᱷᱚᱱ ᱡᱟᱦᱟᱸᱭ ᱨᱮᱱ ᱜᱤᱫᱽᱨᱟᱹ ᱵᱟᱠᱚ ᱛᱟᱦᱮᱱᱟ, ᱟᱫᱚ ᱩᱱᱠᱩ ᱠᱚ ᱰᱷᱮᱨ ᱵᱚᱪᱷᱚᱨ ᱡᱩᱫᱤ ᱠᱚ ᱵᱟᱯᱞᱟ ᱠᱟᱛᱮ ᱠᱚ ᱦᱩᱭ ᱞᱮᱱ ᱠᱷᱟᱡ, ᱟᱫᱚ ᱚᱠᱚᱭ ᱦᱚᱸ ᱢᱚᱡᱽ ᱫᱨᱤᱥᱴᱤ ᱛᱮᱫᱚ ᱵᱟᱠᱚ ᱧᱮᱞ ᱠᱚᱣᱟ᱾ ᱢᱚᱡᱽ ᱫᱨᱤᱥᱴᱤ ᱫᱚ, ᱩᱱᱠᱩ ᱫᱚ ᱟᱹᱰᱤ ᱵᱟᱹᱲᱤᱡ ᱫᱨᱤᱥᱴᱤ ᱛᱮᱠᱚ ᱧᱮᱞ ᱠᱚᱣᱟ᱾ ᱟᱫᱚ ᱴᱷᱤᱠ ᱱᱚᱝᱠᱟ ᱜᱮ ᱟᱹᱞᱤᱧ ᱛᱩᱞᱩᱡ ᱦᱚᱸ ᱦᱩᱭᱩᱜ ᱠᱟᱱ ᱛᱟᱦᱮᱸ ᱠᱟᱱᱟ, ᱡᱮ ᱩᱱᱟᱹᱜ ᱫᱚ ᱵᱟᱠᱚ ᱵᱷᱮᱞᱳ ᱟᱹᱞᱤᱧ ᱠᱟᱱ ᱛᱟᱦᱮᱸ ᱠᱟᱱᱟ᱾ ᱱᱚᱝᱠᱟᱱ ᱚᱠᱛᱮ ᱨᱮᱦᱚᱸ ᱟᱹᱞᱤᱧ ᱫᱚ ᱯᱨᱚᱵᱷᱩ ᱥᱮᱫ ᱠᱷᱚᱱ ᱢᱤᱫᱴᱮᱱ ᱵᱷᱤᱛᱨᱤᱭᱟ ᱨᱟᱹᱥᱠᱟᱹ ᱫᱚᱭ ᱮᱢ ᱠᱟᱜ ᱞᱤᱧ ᱛᱟᱦᱮᱸ ᱠᱟᱱᱟ᱾ ᱡᱟᱵᱠᱤ ᱫᱷᱟᱹᱨᱛᱤ ᱨᱮᱱ ᱦᱚᱲ ᱟᱹᱞᱤᱧ ᱵᱟᱠᱚ ᱠᱩᱥᱤᱭᱟᱞᱤᱧ ᱨᱮᱦᱚᱸ, ᱟᱹᱞᱤᱧ ᱴᱷᱮᱱ ᱱᱚᱝᱠᱟᱱᱟᱜ ᱜᱟᱞᱟᱛ ᱢᱮᱥᱮᱡᱽ ᱠᱚ ᱦᱤᱡᱩᱜ ᱨᱮᱦᱚᱸ, ᱟᱹᱞᱤᱧ ᱫᱚ ᱯᱨᱚᱵᱷᱩ ᱨᱮ ᱨᱟᱹᱥᱠᱟᱹ ᱞᱤᱧ ᱛᱟᱦᱮᱱ ᱠᱟᱱ ᱛᱟᱦᱮᱸ ᱠᱟᱱᱟ᱾ ᱪᱮᱫᱟᱜ ᱡᱮ ᱟᱹᱞᱤᱧ ᱞᱤᱧ ᱵᱟᱰᱟᱭ ᱠᱟᱱ ᱛᱟᱦᱮᱸ ᱠᱟᱱᱟ, ᱯᱨᱚᱵᱷᱩᱣᱟᱜ ᱫᱩᱞᱟᱹᱲ ᱫᱚ ᱟᱹᱞᱤᱧ ᱛᱩᱞᱩᱡ ᱢᱮᱱᱟᱜᱼᱟ᱾ ᱟᱨ ᱥᱟᱹᱨᱤᱜᱮ ᱫᱩᱞᱟᱹᱲᱤᱭᱟᱹ ᱠᱚ, ᱟᱹᱞᱤᱧ ᱫᱚ ᱟᱹᱰᱤ ᱩᱛᱟᱹᱨ ᱨᱟᱱ ᱠᱚᱞᱤᱧ ᱡᱚᱢ ᱠᱮᱫᱟ, ᱟᱭᱢᱟ ᱰᱚᱠᱴᱚᱨ ᱴᱷᱮᱱ ᱞᱤᱧ ᱪᱟᱞᱟᱣ ᱮᱱᱟ᱾ ᱟᱨ ᱞᱟᱥᱴ ᱨᱮ ᱱᱚᱝᱠᱟ ᱦᱩᱭᱱᱟ, ᱡᱚᱛᱚ ᱨᱚᱠᱚᱢᱟᱜ ᱴᱮᱥᱴ ᱦᱩᱭ ᱠᱟᱛᱮ ᱱᱚᱝᱠᱟ ᱦᱩᱭᱱᱟ, ᱢᱩᱪᱟᱹᱫ ᱨᱮᱠᱚ ᱢᱮᱛᱟᱜ ᱞᱤᱧᱟ, "ᱟᱵᱮᱱ ᱫᱚ ᱨᱟᱸᱪᱤ ᱪᱟᱞᱟᱜ ᱵᱮᱱ᱾" ᱢᱤᱫᱴᱮᱱ ᱴᱮᱥᱴ ᱛᱟᱦᱮᱸ ᱠᱟᱱᱟ᱾ ᱟᱫᱚ ᱩᱱ ᱡᱚᱠᱷᱮᱡ ᱜᱮ ᱢᱤᱫᱴᱮᱱ ᱰᱚᱠᱴᱚᱨᱤᱧ ᱢᱮᱛᱟᱭ ᱠᱟᱱᱟ ᱡᱮ, "ᱢᱚᱡᱽ ᱰᱚᱠᱴᱚᱨ ᱟᱨ ᱵᱟᱠᱚ ᱧᱟᱢᱚᱜᱼᱟ ᱜᱤᱫᱽᱨᱟᱹ ᱦᱩᱭᱩᱜ ᱞᱟᱹᱜᱤᱫ ᱛᱮ?" ᱟᱫᱚ ᱠᱚ, "ᱢᱮᱱᱟᱜ ᱠᱚᱜᱮᱭᱟ, ᱱᱚᱸᱰᱮ ᱫᱚ ᱵᱟᱹᱱᱩᱜ ᱠᱚᱣᱟ, ᱨᱟᱸᱪᱤ ᱪᱟᱞᱟᱜ ᱦᱩᱭᱩᱜᱼᱟ᱾" ᱟᱨ ᱨᱟᱸᱪᱤ ᱢᱤᱫ ᱡᱟᱭᱜᱟ ᱮᱰᱨᱮᱥ ᱠᱚ ᱮᱢᱟᱫ ᱞᱤᱧᱟ ᱟᱨ ᱚᱸᱰᱮ ᱞᱤᱧ ᱪᱟᱞᱟᱣ ᱮᱱᱟ᱾ ᱟᱨ ᱚᱸᱰᱮ ᱪᱟᱞᱟᱣ ᱠᱟᱛᱮ ᱟᱹᱞᱤᱧ ᱛᱚ ᱵᱟᱹᱞᱤᱧ ᱵᱩᱡᱮᱫ ᱠᱟᱱ ᱛᱟᱦᱮᱸ ᱠᱟᱱᱟ ᱚᱱᱟ ᱫᱚ ᱪᱮᱫ ᱡᱟᱭᱜᱟ ᱠᱟᱱᱟ ᱢᱮᱱᱛᱮ᱾ ᱟᱫᱚ ᱚᱸᱰᱮ ᱫᱚ IVF ᱠᱟᱱᱟ᱾ ᱟᱫᱚ ᱚᱱᱟ ᱤᱭᱟᱹᱛᱮ ᱚᱸᱰᱮ ᱞᱤᱧ ᱪᱟᱞᱟᱣ ᱮᱱᱟ ᱟᱨ ᱚᱸᱰᱮ ᱫᱚ ᱟᱹᱞᱤᱧ 1,70,000 ᱠᱚ ᱠᱚᱭᱮᱫ ᱞᱤᱧ ᱛᱟᱦᱮᱸ ᱠᱟᱱᱟ ᱜᱤᱫᱽᱨᱟᱹ ᱵᱟᱠᱷᱨᱟ ᱛᱮ᱾ ᱢᱮᱱᱠᱷᱟᱱ ᱟᱹᱞᱤᱧ ᱫᱚ ᱩᱱᱠᱩ ᱞᱤᱧ ᱢᱮᱛᱟᱜ ᱠᱚᱣᱟ, "ᱴᱷᱤᱠ ᱜᱮᱭᱟ, ᱟᱹᱞᱤᱧᱟᱜ ᱯᱚᱨᱤᱵᱟᱨ ᱦᱚᱸ ᱦᱚᱲ ᱠᱚ ᱢᱮᱱᱟᱜ ᱠᱚᱣᱟ, ᱟᱞᱮ ᱞᱮ ᱜᱟᱞᱢᱟᱨᱟᱣ ᱞᱟᱹᱜᱤᱫ, ᱟᱫᱚ ᱞᱤᱧ ᱦᱤᱡᱩᱜᱼᱟ᱾" ᱟᱨ ᱤᱱᱠᱟ ᱢᱮᱱᱛᱮ ᱚᱸᱰᱮ ᱠᱷᱚᱱ ᱟᱹᱞᱤᱧ ᱫᱚᱞᱤᱧ ᱩᱰᱩᱠ ᱮᱱᱟ᱾ ᱟᱨ ᱩᱰᱩᱠ ᱠᱟᱛᱮ ᱚᱲᱟᱜ ᱞᱤᱧ ᱦᱮᱡ ᱮᱱᱟ ᱟᱨ ᱟᱹᱞᱤᱧ ᱞᱤᱧ ᱪᱤᱱᱛᱟᱹ ᱵᱷᱟᱵᱽᱱᱟ ᱠᱮᱫᱟ ᱟᱭᱢᱟ ᱞᱮᱠᱟ᱾ ᱟᱨ ᱤᱱᱟᱹ ᱯᱚᱨ ᱟᱵᱟᱨ ᱢᱤᱫ ᱫᱚᱢ ᱰᱚᱠᱴᱚᱨ ᱴᱷᱮᱱ ᱞᱤᱧ ᱪᱟᱞᱟᱣ ᱮᱱᱟ᱾ ᱟᱨ ᱚᱠᱟᱴᱟᱜ ᱱᱚᱛᱮ ᱨᱮ ᱚᱠᱟᱴᱟᱜ ᱴᱤᱭᱩᱵᱽ ᱨᱮᱭᱟᱜ ᱴᱮᱥᱴ ᱦᱩᱭ ᱞᱮᱱᱟ, ᱚᱱᱟ ᱨᱤᱯᱳᱨᱴ ᱞᱤᱧ ᱩᱫᱩᱜ ᱟᱫᱮᱭᱟ ᱰᱚᱠᱴᱚᱨ᱾ ᱟᱨ ᱩᱱ ᱡᱚᱠᱷᱮᱡ ᱰᱚᱠᱴᱚᱨᱮ ᱢᱮᱱ ᱠᱮᱫᱟ ᱡᱮ ᱟᱵᱮᱱ ᱨᱮᱱ ᱫᱚ ᱜᱤᱫᱽᱨᱟᱹ ᱵᱟᱠᱚ ᱦᱩᱭ ᱫᱟᱲᱮᱭᱟᱜᱼᱟ᱾ ᱟᱨ ᱠᱟᱨᱚᱱ ᱫᱚ ᱱᱚᱣᱟ ᱛᱟᱦᱮᱸ ᱠᱟᱱᱟ ᱡᱮ ᱱᱩᱭᱟᱜ ᱵᱟᱪᱪᱟ ᱠᱤ ᱫᱟᱱᱤ ᱯᱤᱪᱷᱮ ᱠᱤ ᱳᱨ ᱡᱷᱩᱠᱟ ᱦᱩᱣᱟ ᱦᱮ, ᱭᱟᱱᱤ ᱛᱟᱭᱚᱢ ᱥᱮᱫ ᱜᱮ ᱤᱭᱟᱹ ᱜᱮᱭᱟ, ᱚᱱᱟ ᱫᱚ ᱧᱩᱨᱦᱟᱹ ᱜᱮᱭᱟ, ᱱᱚᱝᱠᱟ ᱢᱮᱱ ᱠᱟᱛᱮ᱾ ᱟᱫᱚ ᱤᱧ ᱫᱚ ᱰᱚᱠᱴᱚᱨᱤᱧ ᱢᱮᱛᱟᱭ ᱠᱟᱱᱟ, "ᱰᱚᱠᱴᱚᱨ, ᱫᱟᱣᱟ ᱠᱮ ᱫᱣᱟᱨᱟ ᱛᱚ ᱦᱳᱜᱟ?" ᱟᱫᱚ ᱤᱧ ᱫᱚ, "ᱵᱟᱝ, ᱵᱟᱝ, ᱵᱟᱝ, ᱚᱱᱟ ᱫᱚ ᱨᱟᱱ ᱛᱮᱫᱚ ᱵᱟᱝ ᱦᱩᱭᱩᱜᱚᱜᱼᱟ ᱱᱚᱣᱟ ᱫᱚ᱾" ᱟᱫᱚᱧ ᱢᱮᱛᱟᱭ ᱠᱟᱱᱟ, "ᱛᱚᱵᱮ ᱪᱮᱫ ᱛᱮ ᱦᱩᱭᱩᱜᱚᱜᱼᱟ?" ᱟᱫᱚᱭ ᱢᱮᱱᱫᱟ, "ᱱᱩᱭᱟᱜ ᱵᱚᱰᱤ ᱨᱮᱭᱟᱜ ᱥᱤᱨᱡᱚᱱ ᱜᱮ ᱚᱱᱠᱟᱱ ᱜᱮᱛᱟᱭᱟ᱾" "ᱳ, ᱚᱱᱠᱟᱱ ᱜᱮᱛᱟᱭᱟ?" ᱢᱮᱱᱫᱟ, "ᱦᱮᱸ, ᱵᱚᱰᱤ ᱨᱮᱭᱟᱜ ᱥᱤᱨᱡᱚᱱ ᱜᱮ ᱚᱱᱠᱟᱱ ᱜᱮᱛᱟᱭᱟ᱾" ᱟᱨᱦᱚᱸ ᱥᱮᱠᱮᱱᱰ ᱵᱟᱨ ᱞᱤᱧ ᱪᱟᱞᱟᱣᱱᱟ, ᱩᱱ ᱨᱮᱫᱚ ᱫᱟᱣᱟ ᱠᱚᱠᱚ ᱮᱢ ᱵᱟᱲᱟᱣᱟᱫ ᱞᱤᱧᱟᱹ᱾ ᱛᱚᱵᱮ ᱪᱮᱫ ᱪᱤᱠᱟᱹᱭ ᱦᱩᱭᱩᱜᱼᱟ ᱚᱱᱠᱟ ᱠᱮᱫᱟᱞᱤᱧ᱾ ᱟᱫᱚ ᱨᱟᱱ ᱜᱮ ᱡᱚᱢ ᱵᱮᱱ, ᱟᱨ ᱡᱟᱦᱟᱱᱟᱜ ᱟᱞᱮ ᱥᱮᱫ ᱠᱷᱚᱱ ᱫᱚ ᱡᱟᱦᱟᱱᱟᱜ ᱚᱱᱠᱟᱱᱟᱜ ᱫᱟᱲᱮ ᱫᱚ ᱵᱟᱹᱱᱩᱜᱼᱟ᱾ ᱫᱚᱥᱟᱨ ᱫᱷᱟᱣ ᱟᱨᱦᱚᱸ ᱞᱤᱧ ᱪᱟᱞᱟᱣᱱᱟ, ᱚᱱᱟ ᱨᱟᱱ ᱠᱚ ᱡᱚᱢ ᱪᱟᱵᱟ ᱠᱟᱛᱮ᱾ ᱛᱚᱵᱮ ᱩᱱᱨᱮ ᱟᱨᱦᱚᱸ ᱩᱱᱤ ᱰᱚᱠᱴᱚᱨ ᱞᱤᱧ ᱢᱮᱛᱟᱭ ᱠᱟᱱᱟ ᱡᱮ, "ᱰᱚᱠᱴᱚᱨ, ᱪᱮᱫ ᱩᱯᱟᱹᱭ ᱦᱩᱭᱩᱜᱼᱟ? ᱟᱢ ᱢᱟᱢ ᱱᱚᱝᱠᱟᱢ ᱢᱮᱱᱮᱫ ᱠᱟᱱᱟ᱾" ᱟᱫᱚ ᱤᱧ ᱫᱚ ᱟᱨᱦᱚᱸᱧ ᱢᱮᱛᱟᱭ ᱠᱟᱱᱟ, "ᱚᱯᱟᱨᱮᱥᱚᱱ ᱠᱟᱛᱮ ᱫᱚ ᱦᱩᱭᱩᱜᱼᱟ ᱥᱮ ᱵᱟᱝ ᱦᱩᱭᱩᱜᱼᱟ?" ᱟᱫᱚᱭ ᱢᱮᱱᱫᱟ, "ᱟᱞᱮ ᱫᱚ ᱱᱚᱣᱟ ᱠᱚᱫᱚ ᱵᱟᱞᱮ ᱫᱟᱲᱮᱭᱟᱜᱼᱟ᱾" ᱛᱚᱵᱮ ᱟᱹᱰᱤ ᱢᱟᱨᱟᱝ ᱥᱚᱢᱚᱥᱥᱟ ᱟᱹᱞᱤᱧ ᱛᱟᱞᱟᱨᱮ ᱦᱩᱭᱱᱟ᱾ ᱟᱨ ᱱᱚᱝᱠᱟᱱ ᱥᱚᱢᱚᱥᱥᱟ ᱵᱟᱱᱟ ᱦᱚᱲ ᱞᱤᱧ ᱦᱩᱫᱤᱥ ᱠᱮᱫᱟ, ᱛᱚᱵᱮ ᱟᱞᱟᱝ ᱨᱮᱱ ᱜᱤᱫᱽᱨᱟᱹ ᱢᱟ ᱜᱤᱫᱽᱨᱟᱹ ᱵᱟᱠᱚ ᱦᱩᱭᱩᱜᱚᱜ᱾ ᱟᱨ ᱤᱧ ᱢᱚᱱᱮ ᱢᱚᱱᱮ ᱛᱮᱧ ᱦᱩᱫᱤᱥ ᱫᱟ, ᱵᱤᱫᱤᱱᱤᱧ ᱛᱟᱦᱮᱱ ᱠᱷᱟᱡ, ᱵᱤᱫᱤᱱ ᱢᱟᱱᱮ ᱟᱯᱮ ᱯᱮ ᱵᱩᱡᱷᱟᱹᱣᱮᱫ ᱠᱟᱱ ᱜᱮᱭᱟ, ᱦᱮᱸ, ᱚᱠᱚᱭ ᱫᱚ ᱯᱨᱚᱵᱷᱩ ᱵᱟᱠᱚ ᱟᱸᱜᱚᱪ ᱠᱮᱫᱟ, ᱵᱤᱫᱤᱱᱤᱧ ᱛᱟᱦᱮᱱ ᱠᱷᱟᱡ ᱟᱨ ᱢᱤᱫᱴᱮᱡ ᱵᱟᱹᱦᱩᱧ ᱧᱟᱢ ᱠᱮᱭᱟ᱾ ᱢᱮᱱᱠᱷᱟᱱ ᱤᱧ ᱫᱚ ᱯᱨᱚᱵᱷᱩ ᱨᱮᱱ ᱠᱟᱹᱱᱟᱹᱧ, ᱚᱱᱟᱛᱮ ᱵᱟᱨᱭᱟ ᱵᱟᱹᱦᱩ ᱫᱚ ᱵᱟᱝ ᱜᱟᱱᱚᱜᱼᱟ᱾ ᱟᱨ ᱚᱱᱟᱛᱮ ᱥᱟᱹᱨᱤ ᱜᱮ ᱫᱩᱞᱟᱹᱲᱤᱭᱟᱹ ᱠᱚ, ᱚᱱᱛᱮ ᱠᱷᱚᱱ ᱦᱮᱡ ᱠᱟᱛᱮ ᱡᱮᱭᱥᱮ ᱜᱮ ᱱᱚᱣᱟ ᱠᱟᱛᱷᱟ ᱟᱹᱞᱤᱧ ᱰᱚᱠᱴᱚᱨ ᱠᱚ ᱞᱟᱹᱭᱟᱫ ᱞᱤᱧᱟ, ᱟᱵᱮᱱ ᱫᱚ ᱜᱤᱫᱽᱨᱟᱹ ᱵᱟᱠᱚ ᱦᱩᱭ ᱫᱟᱲᱮᱭᱟᱜᱼᱟ, ᱤᱧ ᱫᱚ ᱚᱲᱟᱜ ᱨᱮᱧ ᱦᱮᱡ ᱮᱱᱟ᱾ ᱟᱨ ᱚᱲᱟᱜ ᱨᱮ ᱦᱮᱡ ᱠᱟᱛᱮ ᱯᱨᱚᱵᱷᱩ ᱥᱟᱢᱟᱝ ᱨᱮᱧ ᱤᱠᱷᱲᱩᱢ ᱮᱱᱟ ᱟᱨ ᱠᱷᱟ ᱠᱷᱟ ᱤᱧ ᱞᱟᱸᱫᱟ ᱠᱮᱫᱟ᱾ ᱟᱨ ᱯᱨᱚᱵᱷᱩ ᱫᱷᱟᱱᱭᱟᱵᱟᱫ ᱤᱧ ᱮᱢᱟᱣᱟᱫᱮᱭᱟ ᱱᱚᱣᱟ ᱢᱮᱱ ᱠᱟᱛᱮ ᱡᱮ, "ᱯᱨᱚᱵᱷᱩ, ᱟᱢᱟᱜ ᱭᱳᱡᱚᱱᱟ ᱫᱚ ᱤᱧ ᱞᱟᱹᱜᱤᱫ ᱛᱮ ᱵᱷᱟᱜᱤ ᱜᱮᱭᱟ, ᱪᱮᱫᱟᱜ ᱡᱮ ᱟᱢ ᱫᱚᱢ ᱵᱷᱟᱜᱤ ᱜᱮᱭᱟ, ᱟᱢ ᱫᱚ ᱵᱷᱟᱜᱮᱭᱟᱱ ᱤᱥᱚᱨ ᱠᱟᱱᱟᱢ᱾" ᱦᱟᱞᱮᱞᱩᱭᱟ, ᱦᱟᱞᱮᱞᱩᱭᱟ᱾ ᱚᱱᱟ ᱤᱭᱟᱹᱛᱮ ᱤᱧᱟᱹᱜ ᱡᱤᱭᱚᱱ ᱨᱮ ᱡᱟᱦᱟᱸ ᱞᱮᱠᱟ ᱜᱮ ᱠᱚ ᱞᱟᱹᱭᱮᱫ ᱠᱟᱱ, ᱤᱧ ᱞᱟᱹᱜᱤᱫ ᱛᱮ ᱟᱢ ᱫᱚ ᱵᱷᱟᱜᱮᱭᱟᱜ ᱜᱮᱢ ᱪᱤᱠᱟᱹᱭᱟ᱾ ᱟᱨ ᱞᱟᱸᱫᱟ ᱠᱤᱫᱟᱹᱧ ᱟᱨᱤᱧ ᱯᱨᱟᱨᱛᱷᱚᱱᱟ ᱠᱮᱫᱟ, "ᱯᱨᱚᱵᱷᱩ, ᱟᱢᱤᱧ ᱥᱟᱨᱦᱟᱣ ᱢᱮ ᱠᱟᱱᱟ ᱟᱢᱟᱜ ᱭᱳᱡᱚᱱᱟ ᱞᱟᱹᱜᱤᱫ ᱛᱮ, ᱚᱠᱟᱴᱟᱜ ᱫᱚ ᱤᱧᱟᱹᱜ ᱡᱤᱵᱚᱱ ᱨᱮ ᱟᱢᱟᱜ ᱭᱳᱡᱚᱱᱟ ᱠᱟᱱᱟ᱾ ᱟᱨ ᱦᱮᱸ ᱯᱨᱚᱵᱷᱩ, ᱤᱧᱤᱧ ᱵᱟᱲᱟᱭᱟ ᱤᱧ ᱫᱚᱧ ᱢᱟᱹᱱᱢᱤ ᱠᱟᱱᱟ, ᱟᱨ ᱚᱱᱟ ᱠᱷᱟᱹᱛᱤᱨ ᱛᱮ ᱥᱟᱹᱨᱤᱜᱮ ᱤᱧᱟᱹᱜ ᱦᱩᱫᱤᱥ ᱡᱚᱝ ᱠᱚᱫᱚ ᱛᱷᱚᱲᱟ ᱡᱩᱫᱟᱹ ᱢᱟᱪᱷᱟ ᱦᱩᱭ ᱫᱟᱲᱮᱭᱟᱜᱼᱟ᱾ ᱟᱢᱟᱜ ᱦᱩᱫᱤᱥ ᱡᱚᱝ ᱠᱚ ᱵᱟᱹᱧ ᱦᱩᱫᱤᱥ ᱛᱤᱭᱳᱜ ᱫᱟᱲᱮᱭᱟᱜᱼᱟ, ᱪᱮᱫᱟᱜ ᱡᱮ ᱥᱚᱥᱛᱚᱨ ᱨᱮ ᱚᱞ ᱟᱠᱟᱱᱟ ᱡᱮ ᱢᱟᱱᱣᱟ ᱠᱚᱣᱟᱜ ᱦᱩᱫᱤᱥ ᱡᱚᱝ ᱫᱚ ᱥᱮᱨᱢᱟ ᱟᱨ ᱫᱷᱟᱹᱨᱛᱤ ᱨᱮᱭᱟᱜ ᱯᱷᱟᱨᱠ ᱢᱮᱱᱟᱜᱼᱟ᱾ ᱟᱨ ᱚᱱᱟ ᱤᱭᱟᱹᱛᱮ ᱥᱟᱹᱨᱤᱜᱮ ᱤᱧ ᱫᱚ ᱵᱟᱹᱧ ᱦᱩᱫᱤᱥ ᱡᱚᱝ ᱫᱟᱲᱮᱭᱟᱜ ᱠᱟᱱᱟ ᱪᱮᱫ ᱠᱷᱟᱹᱛᱤᱨ ᱛᱮ ᱟᱹᱞᱤᱧ ᱛᱩᱞᱩᱡ ᱱᱚᱝᱠᱟ ᱦᱩᱭᱩᱜᱚᱜ ᱠᱟᱱᱟ, ᱢᱮᱱᱠᱷᱟᱱ ᱤᱧᱤᱧ ᱥᱟᱨᱦᱟᱣ ᱢᱮ ᱠᱟᱱᱟ, ᱡᱟᱦᱟᱱᱟᱜ ᱜᱮ ᱦᱩᱭᱩᱜᱚᱜ, ᱚᱱᱟ ᱫᱚ ᱟᱹᱞᱤᱧ ᱞᱟᱹᱜᱤᱫ ᱛᱮ ᱵᱷᱟᱜᱮᱭᱟᱜ ᱜᱮ ᱦᱩᱭᱩᱜᱚᱜᱼᱟ᱾ ᱟᱨ ᱤᱱᱟᱹ ᱛᱟᱭᱚᱢ ᱟᱨᱦᱚᱸ ᱯᱨᱟᱨᱛᱷᱚᱱᱟ ᱨᱮᱞᱤᱧ ᱛᱟᱦᱮᱸ ᱤᱫᱤᱭᱮᱱᱟ ᱡᱟᱣᱜᱮ᱾ ᱟᱨ ᱚᱪᱮᱱ ᱟᱹᱞᱤᱧ ᱫᱚ SGM ᱥᱟᱞᱟᱜ ᱞᱤᱧ ᱡᱚᱲᱟᱣ ᱠᱟᱱᱟ, ᱟᱝᱠᱮᱞ ᱥᱟᱞᱟᱜ ᱞᱤᱧ ᱡᱚᱲᱟᱣ ᱠᱟᱱᱛᱮ, ᱱᱚᱝᱠᱟᱱ ᱢᱩᱦᱩᱨᱛᱚ ᱨᱮ, ᱱᱚᱝᱠᱟᱱ ᱚᱠᱛᱮ ᱨᱮ ᱟᱢ ᱪᱮᱫ ᱞᱮᱠᱟᱢ ᱯᱨᱟᱨᱛᱷᱚᱱᱟᱭᱟ, ᱡᱚᱛᱚ ᱞᱮᱠᱟᱱ ᱥᱤᱠᱷᱟᱹ ᱟᱹᱞᱤᱧ ᱞᱤᱧ ᱧᱟᱢ ᱟᱠᱟᱫ ᱛᱮ ᱟᱹᱞᱤᱧᱟᱜ ᱪᱤᱱᱛᱟᱹ ᱵᱷᱟᱵᱽᱱᱟ ᱫᱚ ᱪᱟᱵᱟᱣ ᱟᱠᱟᱱ ᱛᱟᱦᱮᱸ ᱠᱟᱱᱟ᱾ ᱟᱹᱞᱤᱧ ᱫᱚ ᱨᱟᱹᱥᱠᱟᱹ ᱨᱮᱞᱤᱧ ᱛᱟᱦᱮᱸ ᱠᱟᱱᱟ, ᱪᱮᱫᱟᱜ ᱡᱮ ᱟᱹᱞᱤᱧ ᱞᱤᱧ ᱵᱟᱲᱟᱭᱟ ᱱᱚᱝᱠᱟᱱ ᱚᱠᱛᱮ ᱨᱮᱦᱚᱸ ᱟᱢ ᱪᱮᱫ ᱞᱮᱠᱟᱢ ᱯᱨᱟᱨᱛᱷᱚᱱᱟᱭᱟ, ᱪᱮᱫ ᱞᱮᱠᱟᱛᱮ ᱟᱢᱮᱢ ᱵᱟᱧᱪᱟᱜᱼᱟ, ᱟᱨ ᱚᱱᱟ ᱵᱟᱧᱪᱟᱣ ᱟᱹᱞᱤᱧ ᱞᱤᱧ ᱥᱤᱠᱟᱹᱨ ᱠᱟᱜ ᱛᱟᱦᱮᱸ ᱠᱟᱱᱟ᱾ ᱟᱨ ᱟᱹᱞᱤᱧ ᱩᱱ ᱚᱠᱛᱮ ᱨᱮ ᱟᱝᱠᱟᱞ ᱴᱷᱮᱱ ᱞᱤᱧ ᱯᱷᱳᱱ ᱠᱮᱫᱟ, ᱟᱝᱠᱟᱞ ᱞᱤᱧ ᱞᱟᱹᱭᱟᱭ ᱠᱟᱱᱟ, "ᱟᱝᱠᱟᱞ, ᱱᱚᱝᱠᱟ ᱱᱚᱝᱠᱟ ᱠᱟᱛᱷᱟ ᱰᱚᱠᱴᱚᱨ ᱠᱚ ᱞᱟᱹᱭᱮᱫ ᱠᱟᱱᱟ, ᱢᱮᱱᱮᱫ ᱠᱟᱱᱟ ᱠᱚ ᱡᱮ ᱟᱵᱮᱱ ᱨᱮᱱ ᱫᱚ ᱜᱤᱫᱽᱨᱟᱹ ᱵᱟᱠᱚ ᱦᱩᱭ ᱫᱟᱲᱮᱭᱟᱜᱼᱟ᱾" ᱟᱫᱚ ᱩᱱᱨᱮ ᱟᱝᱠᱟᱞ ᱟᱹᱰᱤ ᱤᱡᱤ ᱵᱷᱟᱵᱽ ᱛᱮ ᱟᱹᱞᱤᱧᱮ ᱢᱮᱛᱟᱜ ᱞᱤᱧᱟᱹ, "ᱪᱤᱱᱛᱟᱹ ᱨᱮᱭᱟᱜ ᱡᱟᱦᱟᱱ ᱠᱟᱛᱷᱟ ᱵᱟᱝ ᱠᱟᱱᱟ, ᱯᱨᱟᱨᱛᱷᱱᱟᱭ ᱵᱮᱱ᱾" ᱵᱟᱥ ᱱᱤᱭᱟᱹ ᱜᱮ ᱢᱮᱛᱟᱜ ᱞᱤᱧᱟᱹ, "ᱯᱨᱟᱨᱛᱷᱱᱟᱭ ᱵᱮᱱ᱾" ᱟᱫᱚ ᱪᱮᱫ ᱞᱮᱠᱟ ᱯᱨᱟᱨᱛᱷᱱᱟᱭ ᱦᱩᱭᱩᱜᱼᱟ, ᱱᱚᱣᱟ ᱫᱚ SGM ᱨᱮᱱ ᱡᱟᱦᱟᱸᱭ ᱜᱮᱠᱚ ᱡᱚᱲᱟᱣ ᱟᱠᱟᱱ ᱟᱹᱰᱤ ᱠᱞᱤᱭᱟᱨ ᱵᱷᱟᱵᱽ ᱛᱮᱠᱚ ᱵᱟᱲᱟᱭᱟ᱾ ᱱᱚᱣᱟ ᱟᱝᱠᱟᱞ ᱥᱟᱞᱟᱜ ᱥᱮ ᱱᱚᱣᱟ ᱢᱤᱱᱤᱥᱴᱨᱤ ᱥᱟᱞᱟᱜ ᱡᱟᱦᱟᱸᱭ ᱠᱚ ᱡᱚᱲᱟᱣ ᱟᱠᱟᱱᱟ, ᱩᱱᱠᱩ ᱫᱚ ᱟᱹᱰᱤ ᱟᱥᱟᱱ ᱵᱷᱟᱵᱽ ᱛᱮᱠᱚ ᱵᱟᱲᱟᱭᱟ ᱪᱮᱫ ᱞᱮᱠᱟᱱ ᱚᱠᱛᱮ ᱨᱮ ᱪᱮᱫ ᱞᱮᱠᱟᱱ ᱯᱨᱟᱨᱛᱷᱱᱟᱭ ᱦᱩᱭᱩᱜᱼᱟ᱾ ᱟᱨ ᱟᱹᱞᱤᱧ ᱫᱚ ᱩᱱ ᱚᱠᱛᱮ ᱨᱮ ᱟᱹᱞᱤᱧ ᱚᱱᱟ ᱣᱚᱪᱚᱱ ᱟᱸᱜᱚᱪ ᱟᱝᱜᱤᱠᱟᱨ ᱞᱤᱧ ᱮᱦᱚᱵ ᱱᱟ, ᱥᱚᱭᱛᱟᱱᱟᱜ ᱚᱱᱟ ᱭᱳᱡᱽᱱᱟ, ᱚᱱᱟ ᱠᱮᱱᱥᱮᱞ ᱞᱤᱧ ᱮᱦᱚᱵ ᱱᱟ, ᱫᱷᱟᱢᱠᱟᱣ ᱞᱤᱧ ᱮᱦᱚᱵ ᱱᱟ, ᱩᱱᱤ ᱞᱤᱧ ᱡᱟᱸᱜᱟ ᱞᱟᱛᱟᱨ ᱨᱮᱞᱤᱧ ᱮᱦᱚᱵ ᱱᱟ᱾ ᱡᱟᱥᱟᱭᱟ ᱱᱟᱵᱤ 53 ᱦᱟᱹᱴᱤᱧ ᱨᱮᱭᱟᱜ 5 ᱠᱟᱹᱞᱤ ᱨᱮ ᱡᱟᱦᱟᱸ ᱚᱞ ᱟᱠᱟᱱᱟ ᱠᱟᱛᱷᱟ ᱠᱚ, ᱡᱮ ᱟᱭᱟᱜ ᱜᱷᱟᱹᱞ ᱠᱚᱛᱮ ᱟᱵᱚ ᱵᱚᱱ ᱵᱩᱜᱤ ᱠᱟᱱᱟ, ᱱᱚᱣᱟ ᱠᱚ᱾ ᱟᱨ ᱢᱟᱹᱛᱤ 8, ᱚᱱᱟ 17 ᱠᱟᱹᱞᱤ, ᱡᱟᱦᱟᱸ ᱯᱨᱚᱵᱷᱩ ᱡᱤᱥᱩᱭ ᱢᱮᱱᱮᱫ ᱠᱟᱱᱟ ᱡᱮ ᱟᱵᱚᱣᱟᱜ ᱥᱟᱱᱟᱢ ᱱᱤᱡᱚᱨ ᱠᱚ ᱩᱱᱤ ᱦᱟᱛᱟᱣ ᱠᱮᱫ ᱛᱟᱵᱚᱱᱟ ᱟᱨ ᱟᱵᱚᱣᱟᱜ ᱨᱳᱜᱽ ᱠᱚᱭ ᱞᱟᱫᱮᱭᱟᱱᱟᱜᱼᱟ᱾ ᱟᱨ ᱱᱚᱣᱟ ᱠᱚ ᱣᱚᱪᱚᱱ ᱟᱹᱞᱤᱧ ᱞᱤᱧ ᱟᱸᱜᱚᱪᱮᱫ ᱠᱟᱱ ᱛᱟᱦᱮᱸ ᱠᱟᱱᱟ, ᱯᱨᱚᱵᱷᱩ ᱫᱷᱟᱱᱭᱟᱵᱟᱫ ᱞᱤᱧ ᱮᱢᱟᱭ ᱠᱟᱱ ᱛᱟᱦᱮᱸ ᱠᱟᱱᱟ᱾ ᱟᱨ ᱥᱚᱭᱛᱟᱱ ᱟᱹᱞᱤᱧ ᱞᱤᱧ ᱱᱟᱠᱟᱨ ᱫᱮ ᱠᱟᱱ ᱛᱟᱦᱮᱸ ᱠᱟᱱᱟ, ᱩᱱᱤ ᱞᱤᱧ ᱞᱟᱛᱟᱨ ᱫᱮ ᱠᱟᱱ ᱛᱟᱦᱮᱸ ᱠᱟᱱᱟ᱾ ᱟᱨ ᱵᱤᱥᱣᱟᱹᱥ ᱨᱮᱭᱟᱜ ᱫᱟᱲᱮ, ᱡᱟ ᱢᱟᱨᱠ 11 ᱨᱮᱭᱟᱜ 20 ᱠᱟᱹᱞᱤ ᱨᱮ ᱚᱞ ᱟᱠᱟᱱᱟ ᱡᱮ ᱵᱩᱨᱩ ᱦᱚᱸ ᱵᱩᱨᱩᱢ ᱢᱮᱛᱟᱜ ᱠᱷᱟᱡ ᱚᱪᱚᱜᱚᱜᱼᱟ᱾ ᱱᱚᱣᱟ ᱚᱠᱟᱴᱟᱜ ᱵᱩᱨᱩ ᱟᱹᱞᱤᱧ ᱛᱟᱞᱟᱨᱮ ᱥᱤᱨᱡᱟᱹᱣ ᱟᱠᱟᱱ ᱛᱟᱦᱮᱸ ᱠᱟᱱᱟ, ᱱᱚᱣᱟ ᱵᱩᱨᱩ ᱟᱹᱰᱤ ᱟᱥᱟᱱ ᱵᱷᱟᱵᱽ ᱛᱮᱞᱤᱧ ᱞᱟᱜᱟᱭᱟ᱾ ᱟᱨ ᱡᱟᱣᱜᱮ ᱟᱹᱞᱤᱧᱟᱜ ᱯᱨᱟᱨᱛᱷᱚᱱᱟ ᱨᱮ ᱱᱚᱣᱟ ᱞᱤᱧ ᱢᱮᱱᱮᱫ ᱠᱟᱱ ᱛᱟᱦᱮᱸ ᱠᱟᱱᱟ, ᱯᱨᱚᱵᱷᱩ, ᱟᱢ ᱫᱚ ᱟᱹᱞᱤᱧ ᱜᱤᱫᱽᱨᱟᱹᱢ ᱮᱢᱟᱣᱟᱞᱤᱧᱟ ᱢᱤᱫᱴᱮᱱ ᱥᱟᱹᱦᱤ ᱥᱚᱢᱚᱭ ᱨᱮ, ᱚᱱᱟ ᱞᱟᱹᱜᱤᱫ ᱛᱮᱞᱤᱧ ᱥᱟᱨᱦᱟᱣ ᱢᱮ ᱠᱟᱱᱟ᱾ ᱯᱨᱚᱵᱷᱩ, ᱟᱢ ᱫᱚ ᱜᱤᱫᱽᱨᱟᱹᱢ ᱮᱢ ᱟᱠᱟᱫ ᱞᱤᱧᱟᱹ, ᱚᱱᱟ ᱤᱭᱟᱹᱛᱮ ᱟᱢ ᱞᱤᱧ ᱥᱟᱨᱦᱟᱣ ᱢᱮ ᱠᱟᱱᱟ᱾ ᱩᱱ ᱫᱚ ᱟᱹᱞᱤᱧ ᱨᱮᱱ ᱜᱤᱫᱽᱨᱟᱹ ᱵᱟᱹᱱᱩᱜ ᱠᱚᱣᱟ, ᱢᱮᱱᱠᱷᱟᱱ ᱟᱹᱞᱤᱧᱟᱜ ᱯᱚᱡᱤᱴᱤᱵᱷ ᱥᱳᱪ ᱫᱚ ᱟᱹᱞᱤᱧ ᱞᱤᱧ ᱧᱟᱢ ᱪᱩᱠᱟᱹᱣ ᱟᱠᱟᱫ ᱠᱚᱣᱟ᱾ ᱟᱨ ᱯᱨᱚᱵᱷᱩ ᱞᱤᱧ ᱢᱮᱛᱟᱭ ᱠᱟᱱ ᱛᱟᱦᱮᱸ ᱠᱟᱱᱟ, ᱪᱮᱫᱟᱜ ᱡᱮ ᱟᱢᱟᱜ ᱣᱚᱪᱚᱱ ᱱᱚᱝᱠᱟ ᱚᱞ ᱟᱠᱟᱱᱟ, ᱚᱱᱟᱛᱮ ᱟᱹᱞᱤᱧ ᱫᱚ ᱜᱤᱫᱽᱨᱟᱹᱢ ᱮᱢ ᱟᱠᱟᱫ ᱞᱤᱧᱟᱹ, ᱚᱱᱟᱛᱮ ᱟᱢ ᱞᱤᱧ ᱥᱟᱨᱦᱟᱣ ᱢᱮ ᱠᱟᱱᱟ᱾ ᱟᱨ ᱢᱟᱹᱛᱤ 18 ᱨᱮᱭᱟᱜ 20 ᱠᱟᱹᱞᱤ, 19-20 ᱠᱟᱹᱞᱤ ᱨᱮ ᱚᱞ ᱟᱠᱟᱱᱟ ᱡᱮ ᱡᱟᱦᱟᱸᱭ ᱦᱚᱲ ᱢᱤᱫ ᱢᱚᱱ ᱠᱟᱛᱮ ᱡᱩᱫᱤ ᱵᱟᱨ ᱦᱚᱲᱮ ᱯᱨᱟᱨᱛᱷᱱᱟᱭᱟ, ᱛᱚᱵᱮ ᱚᱱᱟ ᱛᱟᱞᱟᱨᱮ ᱯᱨᱚᱵᱷᱩᱭ ᱦᱤᱡᱩᱜᱼᱟ ᱟᱨ ᱚᱱᱟ ᱠᱟᱹᱢᱤ ᱯᱩᱨᱟᱹᱜᱼᱟ᱾ ᱟᱨ ᱟᱹᱞᱤᱧ ᱫᱚ ᱟᱹᱞᱤᱧᱟᱜ ᱟᱴᱮᱫ ᱨᱮ ᱢᱤᱫ ᱛᱮᱞᱤᱧ ᱤᱠᱷᱲᱩᱢ ᱮᱱᱟ ᱟᱨ ᱞᱤᱧ ᱢᱤᱫ ᱢᱚᱱ ᱮᱱᱟ ᱟᱨ ᱞᱤᱧ ᱯᱨᱟᱨᱛᱷᱱᱟ ᱠᱮᱫᱟ ᱟᱨ ᱯᱨᱚᱵᱷᱩ ᱞᱤᱧ ᱥᱟᱨᱦᱟᱣ ᱠᱮᱫᱮᱭᱟ᱾ ᱟᱨ ᱱᱚᱝᱠᱟ ᱜᱮ ᱥᱚᱢᱚᱭ ᱥᱚᱢᱚᱭ ᱨᱮᱞᱤᱧ ᱯᱨᱟᱨᱛᱷᱱᱟᱭᱮᱫ ᱠᱟᱱ ᱛᱟᱦᱮᱸ ᱠᱟᱱᱟ᱾ ᱟᱨ ᱚᱱᱟ ᱠᱚ ᱢᱮᱱᱟ, ᱜᱷᱮᱱᱮᱨ ᱜᱷᱮᱱᱮᱨ ᱫᱚ ᱵᱟᱹᱞᱤᱧ ᱯᱨᱟᱨᱛᱷᱱᱟᱭᱮᱫ ᱠᱟᱱ ᱛᱟᱦᱮᱸ ᱠᱟᱱᱟ᱾ ᱟᱨ ᱚᱱᱠᱟ ᱞᱮᱠᱟᱛᱮ ᱢᱤᱫᱴᱮᱱ ᱱᱚᱝᱠᱟᱱ ᱴᱟᱭᱤᱢ ᱦᱩᱭᱱᱟ ᱡᱮ ᱟᱹᱞᱤᱧ ᱫᱚ ᱚᱱᱟ ᱠᱚ ᱚᱠᱛᱮ ᱨᱮ ᱡᱚᱠᱷᱚᱱ ᱟᱹᱞᱤᱧ ᱞᱤᱧ ᱯᱨᱟᱨᱛᱷᱱᱟᱭᱮᱫ ᱠᱟᱱ ᱛᱟᱦᱮᱸ ᱠᱟᱱᱟ, ᱩᱱ ᱫᱚ ᱟᱹᱞᱤᱧ ᱰᱟᱠᱛᱚᱨ ᱴᱷᱮᱡ ᱫᱚ ᱪᱟᱞᱟᱜ ᱞᱤᱧ ᱵᱟᱹᱜᱤ ᱩᱛᱟᱹᱨ ᱠᱟᱜ ᱛᱟᱦᱮᱸ ᱠᱟᱱᱟ᱾ ᱟᱹᱞᱤᱧ ᱞᱤᱧ ᱰᱤᱥᱤᱡᱚᱱ ᱞᱤᱧ ᱦᱟᱛᱟᱣ ᱠᱮᱫᱟ, ᱡᱚ ᱵᱷᱤ ᱦᱳ, ᱰᱟᱠᱛᱚᱨ ᱴᱷᱮᱱ ᱵᱟᱞᱟᱝ ᱪᱟᱞᱟᱜᱼᱟ, ᱟᱞᱟᱝ ᱫᱚ ᱯᱨᱚᱵᱷᱩ ᱨᱮᱱ ᱜᱤᱫᱽᱨᱟᱹ ᱠᱟᱱᱟᱞᱟᱝ, ᱟᱞᱟᱝ ᱫᱚ ᱯᱨᱚᱵᱷᱩᱣᱟᱜ ᱛᱤ ᱨᱮᱞᱟᱝ ᱟᱞᱟᱭᱚᱜᱼᱟ᱾ ᱟᱨ ᱱᱚᱣᱟ ᱠᱚ ᱠᱤᱪᱷᱩ ᱢᱟᱹᱦᱱᱟᱹ ᱵᱟᱫ ᱠᱷᱟᱱ ᱜᱮ ᱟᱹᱞᱤᱧ ᱢᱤᱫ ᱫᱚᱢ ᱞᱤᱧ ᱢᱮᱱ ᱠᱮᱫᱟ, ᱰᱚᱠᱴᱚᱨ ᱴᱷᱮᱡ ᱫᱮᱞᱟ ᱞᱟᱝ ᱪᱟᱞᱟᱣ ᱞᱮᱱ ᱜᱮ᱾ ᱟᱨ ᱰᱚᱠᱴᱚᱨ ᱴᱷᱮᱡ ᱞᱤᱧ ᱪᱟᱞᱟᱣᱱᱟ, ᱟᱨ ᱫᱚᱥᱟᱨ ᱫᱚᱢ ᱞᱤᱧ ᱪᱟᱞᱟᱣᱱᱟ, ᱟᱨ ᱱᱚᱣᱟ ᱦᱩᱫᱤᱥ ᱠᱟᱛᱮ ᱞᱤᱧ ᱪᱟᱞᱟᱣᱱᱟ ᱡᱮ ᱱᱤᱛᱚᱜ ᱞᱟᱝ ᱪᱟᱞᱟᱜ ᱠᱟᱱᱟ, ᱱᱤᱛᱚᱜ ᱫᱚ ᱯᱚᱡᱤᱴᱤᱵᱷ ᱜᱮ ᱦᱩᱭᱩᱜᱚᱜᱼᱟ᱾ ᱟᱨ ᱞᱤᱧ ᱪᱟᱞᱟᱣᱱᱟ, ᱡᱚᱠᱷᱚᱱ ᱟᱹᱞᱤᱧᱟᱜ ᱴᱮᱥᱴ ᱠᱚ ᱦᱩᱭᱱᱟ, ᱟᱨ ᱩᱱ ᱨᱮᱠᱚ ᱞᱟᱹᱭ ᱟᱹᱫᱤᱧᱟ ᱡᱮ ᱟᱵᱮᱱ ᱞᱟᱹᱜᱤᱫ ᱛᱮ ᱫᱚ ᱜᱩᱰ ᱨᱮᱡᱟᱞᱴ ᱠᱟᱱᱟ᱾ ᱟᱨ ᱥᱚᱸᱜᱮ ᱥᱚᱸᱜᱮ ᱛᱮ ᱟᱹᱞᱤᱧ ᱫᱚ ᱯᱨᱚᱵᱷᱩ ᱞᱤᱧ ᱥᱟᱨᱦᱟᱣ ᱠᱮᱫᱮᱭᱟ᱾ ᱟᱨ ᱟᱯᱮ ᱠᱚ ᱛᱟᱞᱟᱨᱮ ᱱᱩᱭ ᱚᱠᱚᱭ ᱵᱤᱴᱤ ᱯᱮ ᱧᱮᱞᱮ ᱠᱟᱱᱟ, ᱱᱩᱭ ᱫᱚ ᱯᱨᱚᱵᱷᱩ, ᱩᱱᱤ 2025 ᱨᱮᱭᱟᱜ 10 ᱟᱜᱚᱥᱴ ᱯᱨᱚᱵᱷᱩ ᱟᱹᱞᱤᱧᱮ ᱮᱢ ᱠᱟᱜ ᱞᱤᱧᱟᱹ᱾ ᱤᱱᱟᱹ ᱛᱟᱭᱚᱢ ᱡᱚᱠᱷᱚᱱ ᱱᱩᱭᱟᱜ ᱰᱮᱞᱤᱵᱷᱟᱨᱤ ᱰᱮᱴ ᱰᱚᱠᱴᱚᱨ ᱠᱚ ᱛᱟᱭ ᱠᱮᱫᱟ, ᱢᱮᱱ ᱠᱮᱫᱟ ᱠᱚ ᱡᱮ ᱱᱩᱭᱟᱜ ᱰᱮᱞᱤᱵᱷᱟᱨᱤ ᱰᱮᱴ ᱫᱚ 1 ᱟᱜᱚᱥᱴ ᱦᱩᱭᱩᱜᱚᱜᱼᱟ᱾ 1 ᱟᱜᱚᱥᱴ ᱟᱞᱮ ᱚᱲᱟᱜ ᱨᱮᱞᱮ ᱠᱚᱭᱚᱜ ᱦᱚᱨ ᱠᱮᱫᱟ, ᱱᱩᱭ ᱨᱮ ᱡᱟᱦᱟᱸ ᱞᱮᱠᱟᱱᱟᱜ ᱚᱠᱟ ᱦᱟᱹᱥᱩ ᱫᱟᱨᱫ ᱦᱩᱭᱩᱜᱚᱜᱼᱟ, ᱚᱱᱠᱟᱱᱟᱜ ᱪᱮᱫ ᱦᱚᱸ ᱵᱟᱝ ᱦᱩᱭ ᱞᱮᱱᱟ᱾ 2 ᱛᱟᱹᱨᱤᱠᱷ ᱞᱮ ᱠᱚᱭᱚᱜ ᱦᱚᱨ ᱠᱮᱫᱟ, 2 ᱛᱟᱹᱨᱤᱠᱷ ᱦᱚᱸ ᱵᱟᱝ ᱦᱩᱭ ᱞᱮᱱᱟ, 3 ᱛᱟᱹᱨᱤᱠᱷ ᱦᱚᱸ ᱵᱟᱝ ᱦᱩᱭ ᱞᱮᱱᱟ᱾ ᱟᱪᱪᱷᱟ, ᱱᱚᱣᱟ ᱠᱷᱚᱡ ᱞᱟᱦᱟᱨᱮ ᱢᱤᱫᱴᱮᱱ ᱤᱧ ᱦᱤᱲᱤᱧ ᱠᱟᱜ ᱛᱟᱦᱮᱸ ᱠᱟᱱᱟ ᱡᱮ ᱚᱱᱟ ᱵᱤᱪ ᱨᱮ ᱡᱚᱠᱷᱚᱱ ᱞᱟᱡ ᱨᱮ ᱜᱤᱫᱽᱨᱟᱹ ᱠᱚ ᱛᱟᱦᱮᱱᱟ, ᱩᱱ ᱡᱚᱠᱷᱚᱱ ᱰᱚᱠᱴᱚᱨ ᱴᱷᱮᱱ ᱡᱟᱣᱜᱮ ᱪᱟᱞᱟᱜ ᱦᱩᱭᱩᱜᱼᱟ᱾ ᱛᱚᱵᱮ ᱱᱩᱭ ᱜᱤᱫᱽᱨᱟᱹ ᱡᱚᱠᱷᱚᱱ ᱟᱞᱴᱨᱟᱥᱟᱣᱩᱱᱰ ᱦᱩᱭᱱᱟ, ᱟᱫᱚ ᱰᱚᱠᱴᱚᱨ ᱠᱚ ᱢᱮᱱᱮᱫ ᱠᱟᱱᱟ ᱱᱩᱭ ᱫᱚᱭ ᱛᱚᱞ ᱟᱠᱟᱱᱟ, ᱵᱟᱨ ᱫᱷᱟᱣᱮ ᱛᱚᱞ ᱟᱠᱟᱱᱟ᱾ ᱟᱨ ᱱᱚᱣᱟ ᱡᱚᱠᱷᱚᱱ ᱰᱚᱠᱴᱚᱨᱮ ᱢᱮᱱ ᱠᱮᱫᱟ, ᱟᱹᱞᱤᱧ ᱞᱤᱧ ᱯᱨᱟᱨᱛᱷᱚᱱᱟ ᱠᱮᱫᱟᱞᱤᱧ ᱟᱨ ᱚᱱᱟ ᱛᱚᱞ ᱞᱤᱧ ᱞᱟᱲᱟ ᱠᱮᱫᱟ, ᱭᱟᱱᱤ ᱠᱤ ᱫᱷᱟᱢᱠᱟᱣ ᱠᱮᱫᱟᱞᱤᱧ, ᱥᱚᱭᱛᱟᱱ ᱞᱤᱧ ᱫᱷᱟᱢᱠᱟᱣ ᱠᱮᱫᱮᱭᱟ ᱟᱨ ᱞᱤᱧ ᱦᱩᱠᱩᱢ ᱟᱫᱟ, ᱱᱚᱣᱟ ᱚᱠᱟᱴᱟᱜ ᱱᱟᱹᱲᱤ ᱠᱟᱱᱟ, ᱛᱚᱞ ᱟᱠᱟᱱᱟᱭ, ᱚᱱᱟ ᱛᱚᱞ ᱫᱚ ᱚᱪᱚᱜᱚᱜ ᱢᱟ᱾ ᱟᱨ ᱯᱨᱚᱵᱷᱩᱣᱟᱜ ᱣᱚᱪᱚᱱ ᱛᱮ ᱚᱱᱟ ᱡᱚᱠᱷᱚᱱ ᱥᱮᱠᱮᱱᱰ ᱵᱟᱨ ᱞᱤᱧ ᱟᱞᱴᱨᱟᱥᱟᱣᱩᱱᱰ ᱦᱩᱭᱱᱟ, ᱩᱱᱨᱮ ᱰᱚᱠᱴᱚᱨ ᱞᱤᱧ ᱠᱩᱞᱤ ᱠᱮᱫᱮᱭᱟ, ᱱᱚᱝᱠᱟᱱᱟᱜ ᱥᱛᱷᱤᱛᱤ ᱛᱟᱦᱮᱸ ᱠᱟᱱᱟ, ᱪᱮᱫ ᱦᱩᱭᱱᱟ? ᱟᱫᱚ ᱵᱟᱹᱱᱩᱜᱼᱟ᱾ ᱟᱨ ᱚᱱᱠᱟ ᱞᱮᱠᱟᱛᱮ ᱥᱟᱹᱨᱤᱜᱮ ᱫᱩᱞᱟᱹᱲᱤᱭᱟᱹ ᱠᱚ, ᱚᱱᱟ ᱚᱠᱟᱴᱟᱜ ᱥᱚᱭᱛᱟᱱᱮ ᱠᱟᱹᱢᱤᱭᱮᱫ ᱠᱟᱱ ᱛᱟᱦᱮᱸ ᱠᱟᱱ ᱡᱮ ᱱᱟᱹᱲᱤ ᱠᱚᱛᱮ ᱛᱚᱞ ᱨᱮᱭᱟᱜ, ᱚᱱᱟᱴᱟᱜ ᱯᱨᱚᱵᱞᱮᱢ ᱦᱚᱸ ᱪᱟᱵᱟᱭᱮᱱᱟ᱾ ᱢᱮᱱᱠᱷᱟᱱ ᱥᱚᱭᱛᱟᱱ ᱫᱚ ᱮᱱᱦᱚᱸ ᱟᱹᱞᱤᱧᱟᱜ ᱯᱤᱪᱷᱟ ᱵᱟᱭ ᱟᱲᱟᱜ ᱟᱠᱟᱫᱟ᱾ ᱱᱚᱝᱠᱟ ᱱᱚᱝᱠᱟᱛᱮ ᱥᱟᱹᱨᱤᱜᱮ ᱰᱮᱞᱤᱵᱷᱟᱨᱤ ᱰᱮᱴ ᱥᱮᱴᱮᱨ ᱤᱫᱤᱭᱮᱱᱟ᱾ ᱟᱨ ᱟᱞᱮ ᱫᱚ 1 ᱛᱟᱹᱨᱤᱠᱷ ᱚᱠᱟ ᱰᱮᱴ ᱛᱟᱦᱮᱸ ᱠᱟᱱᱟ, 1 ᱛᱟᱹᱨᱤᱠᱷ ᱠᱷᱚᱱ 5 ᱛᱟᱹᱨᱤᱠᱷ ᱫᱷᱟᱹᱵᱤᱡ ᱞᱮ ᱠᱚᱭᱚᱜ ᱦᱚᱨ ᱠᱮᱫᱟ, ᱪᱮᱫ ᱦᱚᱸ ᱵᱟᱝ ᱦᱩᱭᱩᱜ ᱠᱟᱱᱟ᱾ ᱟᱫᱚ ᱞᱮ ᱦᱩᱫᱤᱥ ᱠᱮᱫᱟ, ᱪᱮᱫᱟᱜ ᱱᱚᱝᱠᱟ ᱜᱮᱯᱤᱝ ᱦᱩᱭ ᱠᱟᱱᱟ, ᱫᱮᱞᱟ ᱰᱚᱠᱴᱚᱨ ᱴᱷᱮᱡ ᱵᱚᱱ ᱪᱟᱞᱟᱣ ᱞᱮᱱ ᱜᱮ᱾ ᱟᱨ ᱵᱟᱥ, ᱟᱹᱞᱤᱧ ᱵᱟᱱᱟ ᱦᱚᱲ ᱟᱨ ᱟᱹᱞᱤᱧ ᱨᱮᱱ ᱦᱟᱱᱦᱟᱨ ᱟᱭᱳ, ᱩᱱᱤ ᱞᱤᱧ ᱤᱫᱤ ᱛᱚᱨᱟ ᱠᱮᱫᱮᱭᱟ ᱟᱨ ᱟᱞᱮ ᱞᱮ ᱪᱟᱞᱟᱣ ᱮᱱᱟ᱾ ᱟᱨ ᱡᱮᱭᱥᱮ ᱠᱤ ᱰᱚᱠᱴᱚᱨ ᱴᱷᱮᱡ ᱞᱮ ᱪᱟᱞᱟᱣ ᱮᱱᱟ, ᱛᱷᱚᱲᱟ ᱞᱮᱴ ᱢᱟᱪᱷᱟ ᱛᱮᱞᱮ ᱪᱟᱞᱟᱣ ᱮᱱᱟ, ᱰᱚᱠᱴᱚᱨ ᱮ ᱩᱰᱩᱠᱚᱜ ᱠᱟᱱ ᱛᱟᱦᱮᱸ ᱠᱟᱱᱟ ᱟᱭᱟᱜ ᱪᱮᱢᱵᱟᱨ ᱠᱷᱚᱡ᱾ ᱛᱚᱵᱮ ᱰᱚᱠᱴᱚᱨ ᱴᱷᱮᱡ ᱤᱧ ᱫᱟᱹᱲ ᱤᱫᱤ ᱠᱤᱫᱟᱹᱧ ᱟᱨᱤᱧ ᱜᱷᱮᱨᱟᱣ ᱠᱮᱫᱮᱭᱟ, ᱰᱚᱠᱴᱚᱨ ᱦᱟᱯᱳᱭ, ᱯᱮᱥᱮᱱᱴ ᱢᱮᱱᱟᱭᱟ᱾ ᱟᱫᱚ ᱪᱮᱫ ᱦᱩᱭᱱᱟ? ᱟᱫᱚ ᱱᱚᱝᱠᱟ ᱱᱚᱝᱠᱟ ᱯᱮᱥᱮᱱᱴ ᱠᱟᱱᱟᱭ, ᱟᱢ ᱫᱚ ᱪᱮᱫᱟᱜ ᱮᱢ ᱞᱮᱴ ᱠᱟᱫᱟ? ᱟᱫᱚ ᱦᱮᱸ, ᱥᱟᱺᱜᱤᱧ ᱨᱮᱱ ᱠᱟᱱᱟ ᱞᱮ, ᱚᱱᱟ ᱤᱭᱟᱹᱛᱮ ᱞᱮᱴ ᱦᱩᱭᱱᱟ, ᱵᱟᱞᱮ ᱦᱮᱡ ᱫᱟᱲᱮᱭᱟᱫᱟ᱾ ᱟᱫᱚ ᱩᱱᱤ ᱫᱚ ᱛᱷᱚᱲᱟ ᱩᱢᱮᱨ ᱫᱟᱨᱟᱡᱽ ᱮ ᱛᱟᱦᱮᱸ ᱠᱟᱱᱟ, ᱮᱠᱞᱟᱧ ᱫᱟᱞ ᱢᱮᱭᱟ, ᱨᱚᱲ ᱫᱟᱢ, ᱮᱠᱫᱚᱢ ᱤᱯᱤᱞ ᱵᱟᱲᱟᱣ ᱟᱹᱫᱤᱧᱟᱭ᱾ ᱟᱪᱪᱷᱟ, ᱡᱟᱦᱟᱸ ᱞᱮᱠᱟᱛᱮ ᱩᱱᱤ ᱟᱭᱟᱜ ᱪᱮᱢᱵᱟᱨ ᱨᱮ ᱫᱩᱲᱩᱵ ᱮᱱᱟ ᱟᱨ ᱛᱩᱨᱟᱹᱛ ᱟᱭᱟᱜ ᱪᱮᱠᱟᱯ ᱮ ᱥᱩᱨᱩ ᱠᱮᱫᱟᱭ, ᱮᱦᱚᱵ ᱠᱮᱫᱟᱭ᱾ ᱛᱚᱵᱮ ᱱᱩᱭᱟᱜ ᱜᱤᱫᱽᱨᱟᱹᱣᱟᱜ ᱫᱷᱟᱲᱠᱟᱱ ᱠᱚ ᱧᱮᱞ ᱮᱫᱟ, ᱮᱠᱟᱞ ᱠᱚᱢ ᱜᱮᱛᱟᱭᱟ᱾ ᱟᱢ ᱫᱚ ᱢᱤᱛᱟᱹᱧ ᱠᱟᱱᱟᱭ, ᱟᱢ ᱫᱚ ᱱᱩᱱᱟᱹᱜ ᱫᱤᱱ ᱨᱮ ᱰᱮᱞᱤᱵᱷᱟᱨᱤ ᱰᱮᱴ ᱠᱟᱱᱟ ᱟᱨ ᱱᱩᱱᱟᱹᱜ ᱫᱤᱱ ᱫᱷᱟᱹᱵᱤᱡ ᱟᱢ ᱫᱚ ᱱᱚᱨᱢᱟᱞᱮᱢ ᱠᱚᱭᱚᱜ ᱦᱚᱨ ᱠᱟᱫᱟ? ᱟᱢ ᱫᱚ ᱱᱩᱭ ᱜᱤᱫᱽᱨᱟᱹ ᱜᱚᱡ ᱦᱚᱪᱚᱭᱮᱢ ᱠᱩᱨᱩᱢᱩᱴᱩ ᱠᱟᱫᱟ᱾ ᱧᱮᱞ ᱛᱟᱭ ᱢᱮ ᱱᱤᱛᱚᱜ ᱱᱩᱭ ᱜᱤᱫᱽᱨᱟᱹᱣᱟᱜ ᱫᱷᱟᱲᱠᱟᱱ ᱱᱤᱛᱚᱜ ᱚᱠᱟ ᱚᱵᱚᱥᱛᱟ ᱨᱮ ᱢᱮᱱᱟᱜᱼᱟ, ᱪᱮᱫ ᱤᱧ ᱪᱤᱠᱟᱹᱭᱟ ᱱᱤᱛᱚᱜ ᱤᱧ ᱫᱚ? ᱟᱨ ᱱᱚᱝᱠᱟᱭ ᱵᱚᱛᱚᱨ ᱦᱚᱪᱚ ᱠᱤᱫᱤᱧᱟ᱾ ᱱᱤᱛᱚᱜ ᱜᱮ ᱱᱩᱭᱟᱜ ᱫᱚ ᱚᱯᱟᱨᱮᱥᱚᱱ ᱦᱩᱭᱩᱜᱚᱜᱼᱟ᱾ ᱟᱨ ᱟᱹᱞᱤᱧ ᱫᱚ ᱱᱚᱨᱢᱟᱞ ᱰᱮᱞᱤᱵᱷᱟᱨᱤ ᱞᱟᱹᱜᱤᱫ ᱞᱟᱦᱟ ᱠᱷᱚᱱ ᱞᱤᱧ ᱯᱨᱟᱨᱛᱷᱚᱱᱟ ᱟᱠᱟᱫ ᱛᱟᱦᱮᱸ ᱠᱟᱱᱟ, ᱯᱨᱚᱵᱷᱩ, ᱟᱢ ᱫᱚ ᱱᱚᱨᱢᱟᱞ ᱰᱮᱞᱤᱵᱷᱟᱨᱤᱢ ᱮᱢᱟᱣᱟᱞᱤᱧᱟ᱾ ᱢᱮᱱᱠᱷᱟᱱ ᱥᱚᱭᱛᱟᱱ ᱱᱩᱱᱟᱹᱜ ᱪᱟᱞᱟᱠᱤᱭᱟᱭ, ᱱᱩᱱᱟᱹᱜ ᱮ ᱪᱩᱛᱩᱨᱟ ᱡᱮ ᱩᱱᱤ ᱫᱚ ᱟᱹᱞᱤᱧ ᱪᱤᱠᱟᱛᱮ ᱵᱤᱥᱣᱟᱹᱥ ᱠᱷᱚᱱ ᱮ ᱧᱩᱨᱦᱟᱹ ᱞᱤᱧᱟᱹ, ᱱᱚᱣᱟ ᱫᱚ ᱟᱹᱰᱤ ᱡᱳᱨ ᱮ ᱠᱟᱹᱢᱤ ᱟᱠᱟᱫ ᱛᱟᱦᱮᱸ ᱠᱟᱱᱟ, ᱟᱹᱰᱤ ᱡᱳᱨ ᱮ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱩᱱ ᱚᱠᱛᱮ ᱨᱮ ᱤᱧ ᱠᱚ ᱵᱚᱛᱚᱨ ᱦᱚᱪᱚ ᱠᱤᱫᱤᱧᱟ᱾ ᱢᱮᱱᱟᱠᱚ, ᱩᱱᱤ ᱚᱸᱰᱮ ᱰᱚᱠᱴᱚᱨᱮ ᱢᱤᱛᱟᱹᱧ ᱠᱟᱱᱟ, ᱱᱟᱨᱥ ᱠᱚᱠᱚ ᱢᱤᱛᱟᱹᱧ ᱠᱟᱱᱟ, ᱜᱤᱫᱽᱨᱟᱹᱭ ᱯᱚᱴᱤ ᱞᱮᱠᱷᱟᱡ ᱜᱤᱫᱽᱨᱟᱹᱭ ᱜᱚᱡᱚᱜᱼᱟ ᱞᱟᱡ ᱨᱮ᱾ ᱢᱮᱱᱠᱷᱟᱱ ᱚᱱᱟ ᱠᱚ ᱚᱠᱛᱮ ᱨᱮ ᱱᱩᱭ ᱡᱳᱛᱤ, ᱱᱩᱭ ᱫᱚ ᱯᱨᱚᱵᱷᱩ ᱟᱛᱢᱟ ᱨᱮ ᱠᱮᱴᱮᱡ ᱠᱟᱫᱮ ᱛᱟᱦᱮᱸ ᱠᱟᱱᱟ᱾ ᱤᱧ ᱱᱚᱛᱮ ᱠᱚ ᱞᱟᱹᱵᱤᱫ ᱠᱤᱫᱤᱧᱟ ᱚᱯᱟᱨᱮᱥᱚᱱ ᱞᱟᱹᱜᱤᱫ, ᱱᱩᱭ ᱫᱚ ᱵᱷᱤᱛᱨᱤ ᱠᱷᱚᱱᱮ ᱱᱩᱭᱮ ᱢᱮᱱᱮᱫ ᱠᱟᱱᱟ, ᱤᱧ ᱫᱚ ᱵᱟᱹᱧ ᱚᱯᱟᱨᱮᱥᱚᱱᱚᱜᱼᱟ, ᱪᱮᱫᱟᱜ ᱡᱮ ᱤᱧ ᱫᱚ ᱯᱨᱚᱵᱷᱩ ᱨᱤᱧ ᱡᱤᱢᱟᱹᱣ ᱠᱟᱱᱟ, ᱯᱨᱚᱵᱷᱩ ᱴᱷᱮᱱ ᱤᱧ ᱯᱨᱟᱨᱛᱷᱱᱟ ᱟᱠᱟᱫᱟ, ᱱᱚᱨᱢᱟᱞ ᱛᱮ ᱤᱧ ᱨᱮᱱ ᱜᱤᱫᱽᱨᱟᱹᱭ ᱦᱩᱭᱩᱜᱚᱜᱼᱟ, ᱚᱱᱟ ᱢᱮᱱ ᱠᱟᱛᱮ᱾ ᱟᱨ ᱱᱩᱭ ᱫᱚ ᱵᱟᱭ ᱚᱯᱟᱨᱮᱥᱚᱱ ᱞᱟᱹᱜᱤᱫᱚᱜ ᱠᱟᱱ ᱛᱟᱦᱮᱸ ᱠᱟᱱᱟ᱾ ᱚᱱᱟ ᱠᱚ ᱚᱠᱛᱮ ᱨᱮ ᱟᱝᱠᱮᱞ ᱴᱷᱮᱱᱤᱧ ᱨᱚᱯᱚᱲ ᱮᱱᱟ, ᱟᱝᱠᱮᱞ ᱤᱧ ᱯᱷᱳᱱ ᱟᱫᱮᱭᱟ, ᱱᱚᱝᱠᱟ ᱱᱚᱝᱠᱟ᱾ ᱟᱝᱠᱮᱞ ᱫᱚ ᱚᱱᱟ ᱥᱤᱪᱩᱭᱮᱥᱚᱱ ᱚᱸᱰᱮᱱᱟᱜ ᱪᱮᱫ ᱠᱟᱱᱟ ᱚᱱᱟ ᱫᱚ ᱵᱟᱭ ᱵᱟᱲᱟᱭ ᱠᱟᱱ ᱛᱟᱦᱮᱸ ᱠᱟᱱᱟ, ᱢᱮᱫ ᱛᱮᱫᱚ ᱵᱟᱭ ᱧᱮᱞ ᱠᱟᱫ ᱛᱟᱦᱮᱸ ᱠᱟᱱᱟ᱾ ᱢᱮᱱᱠᱷᱟᱱ ᱤᱧᱤᱧ ᱞᱟᱹᱭ ᱟᱫᱷᱟᱨ ᱛᱮᱜᱮ ᱩᱱᱤ ᱨᱚᱲᱮᱫ ᱠᱟᱱ ᱛᱟᱦᱮᱸ ᱠᱟᱱᱟ, "ᱵᱟᱝ, ᱵᱟᱝ, ᱪᱮᱫ ᱦᱚᱸ ᱵᱟᱝ ᱪᱤᱠᱟᱹᱜᱼᱟ, ᱟᱢ ᱫᱚ ᱚᱯᱟᱨᱮᱥᱚᱱ ᱦᱚᱪᱚ ᱜᱮ᱾" ᱢᱮᱱᱠᱷᱟᱱ ᱱᱩᱭ ᱫᱚ ᱚᱯᱟᱨᱮᱥᱚᱱ ᱞᱟᱹᱜᱤᱫ ᱵᱟᱭ ᱮᱜᱽᱨᱤᱜ ᱠᱟᱱ ᱛᱟᱦᱮᱸ ᱠᱟᱱᱟ᱾ ᱟᱝᱠᱮᱞ ᱛᱟᱹᱠᱤᱱ ᱠᱤᱱ ᱨᱚᱯᱚᱲ ᱮᱱᱟ ᱟᱨ ᱱᱩᱭ ᱫᱚᱭ ᱮᱜᱽᱨᱤᱭᱮᱱᱟ, ᱢᱮᱱᱠᱷᱟᱱ ᱵᱷᱤᱛᱨᱤ ᱤᱪᱪᱷᱟ ᱫᱚ ᱵᱟᱹᱱᱩᱜᱼᱟ ᱡᱮ ᱱᱩᱭ ᱚᱯᱟᱨᱮᱥᱚᱱ ᱦᱚᱪᱚᱜ ᱫᱚ᱾ ᱟᱨ ᱚᱱᱠᱟ ᱞᱮᱠᱟᱛᱮ ᱤᱧ ᱫᱚ ᱠᱤᱪᱷᱩ ᱢᱟᱹᱱᱤ ᱯᱟᱭᱥᱟ ᱠᱚ ᱡᱚᱢᱟ ᱦᱚᱪᱚ ᱠᱤᱫᱤᱧᱟ 15,000, ᱟᱨ ᱱᱩᱭ ᱫᱚ ᱚᱯᱟᱨᱮᱥᱚᱱ ᱛᱷᱤᱭᱮᱴᱟᱨ ᱨᱮᱠᱚ ᱟᱫᱮᱨ ᱠᱮᱫᱮᱭᱟ᱾ ᱟᱨ ᱩᱱ ᱚᱠᱛᱮ ᱨᱮ ᱱᱩᱭᱤᱧ ᱢᱮᱛᱟᱭ ᱠᱟᱱᱟ, "ᱟᱢ ᱫᱚ ᱟᱱᱭᱚ ᱵᱷᱟᱥᱟ ᱛᱮ ᱯᱨᱟᱨᱛᱷᱱᱟᱭ ᱢᱮ᱾" ᱟᱨ ᱟᱞᱮ ᱫᱚ ᱦᱟᱸᱜ ᱯᱮ ᱦᱚᱲ ᱜᱮᱭᱟᱞᱮ, ᱱᱩᱭ ᱫᱚᱠᱚ ᱚᱯᱟᱨᱮᱥᱚᱱ ᱛᱷᱤᱭᱮᱴᱟᱨ ᱨᱮᱠᱚ ᱟᱫᱮᱨ ᱠᱮᱫᱮᱭᱟ ᱟᱨ ᱵᱟᱨ ᱦᱚᱲ ᱫᱚ ᱟᱹᱞᱤᱧ ᱵᱟᱨᱦᱮ ᱨᱮ ᱢᱮᱱᱟᱜ ᱞᱤᱧᱟ᱾ ᱟᱨ ᱤᱧ ᱦᱚᱸ ᱟᱹᱰᱤ ᱟᱹᱰᱤ ᱡᱳᱨ ᱛᱮ ᱟᱱᱭᱚ ᱵᱷᱟᱥᱟ ᱛᱮ ᱯᱨᱟᱨᱛᱷᱱᱟᱧ ᱞᱟᱜᱟᱣ ᱠᱟᱱ ᱛᱟᱦᱮᱸ ᱠᱟᱱᱟ, ᱡᱮᱢᱚᱱ ᱱᱚᱣᱟ ᱚᱯᱟᱨᱮᱥᱚᱱ ᱨᱮᱭᱟᱜ ᱱᱚᱵᱚᱛ ᱫᱚ ᱟᱞᱚ ᱦᱩᱭᱩᱜᱚᱜ ᱢᱟ, ᱱᱚᱨᱢᱟᱞ ᱛᱮᱜᱮ ᱡᱮᱢᱚᱱ ᱱᱩᱭᱟᱜ ᱰᱮᱞᱤᱵᱷᱟᱨᱤ ᱫᱚ ᱦᱩᱭᱩᱜᱚᱜ᱾ ᱢᱮᱱᱠᱷᱟᱱ ᱚᱱᱟ ᱵᱤᱪ ᱨᱮ ᱟᱨ ᱢᱤᱫᱴᱮᱱ ᱨᱚᱲᱤᱧ ᱦᱤᱲᱤᱧ ᱠᱮᱫᱟ ᱡᱮ ᱵᱞᱟᱰ, ᱚᱠᱟ ᱫᱚ ᱜᱤᱫᱽᱨᱟᱹ ᱦᱚᱲᱢᱚ ᱨᱮᱠᱚ ᱛᱟᱦᱮᱱ ᱚᱠᱛᱮ ᱨᱮ ᱵᱞᱟᱰ ᱡᱟᱣ ᱜᱮᱠᱚ ᱴᱮᱥᱴᱟ, ᱱᱩᱭ ᱫᱚ ᱜᱚᱴᱟ ᱫᱤᱱ ᱜᱮ ᱵᱞᱟᱰ ᱨᱮᱭᱟᱜ ᱠᱚᱢ ᱜᱮ ᱛᱟᱦᱮᱱ ᱠᱟᱱ ᱛᱟᱭ ᱛᱟᱦᱮᱸ ᱠᱟᱱᱟ ᱵᱞᱟᱰ᱾ ᱟᱨ ᱱᱚᱝᱠᱟ ᱦᱩᱭᱱᱟ ᱡᱮ ᱚᱯᱟᱨᱮᱥᱚᱱ ᱚᱠᱛᱮ ᱨᱮ ᱱᱩᱭ ᱵᱞᱟᱰ ᱴᱮᱥᱴ ᱞᱟᱹᱜᱤᱫ ᱰᱚᱠᱴᱚᱨᱤᱧ ᱢᱮᱛᱟᱣ ᱫᱮᱭᱟ, ᱟᱠᱚ ᱦᱚᱸᱠᱚ ᱴᱮᱥᱴ ᱠᱚ ᱢᱮᱱᱟ᱾ ᱟᱫᱚ ᱩᱱ ᱡᱚᱠᱷᱮᱡ ᱤᱧᱤᱧ ᱢᱮᱛᱟᱣ ᱫᱮᱭᱟ, "ᱰᱚᱠᱴᱚᱨ, ᱵᱞᱟᱰ ᱫᱚ ᱱᱩᱭᱟᱜ ᱪᱮᱫ ᱞᱮᱠᱟ?" ᱟᱫᱚᱭ ᱫᱮᱨᱤ ᱛᱮᱭ ᱢᱤᱛᱟᱹᱧ ᱠᱟᱱᱟ, "ᱵᱟᱝ, ᱟᱢ ᱫᱚ ᱟᱹᱰᱤ ᱰᱷᱮᱨ, ᱰᱷᱮᱨ ᱠᱟᱱ ᱛᱟᱭᱟ ᱱᱟᱦᱟᱜ, ᱟᱹᱰᱤ ᱰᱷᱮᱨ᱾" ᱢᱮᱱᱠᱷᱟᱱ ᱡᱚᱠᱷᱚᱱ ᱱᱩᱭᱟᱜ ᱵᱞᱟᱰ ᱠᱚ ᱴᱮᱥᱴ ᱠᱮᱫ ᱛᱟᱭᱟ, ᱛᱚᱵᱮ ᱚᱠᱟᱴᱟᱜ ᱚᱯᱟᱨᱮᱥᱚᱱ ᱡᱚᱠᱷᱮᱡ ᱛᱤᱱᱟᱹᱜ ᱵᱞᱟᱰ ᱡᱟᱹᱨᱩᱲᱟ, ᱩᱱᱟᱹᱜ ᱠᱷᱚᱡ ᱦᱚᱸ ᱰᱷᱮᱨ ᱜᱮ ᱢᱮᱱᱟᱜ ᱛᱟᱭᱟ᱾ ᱦᱟᱞᱮᱞᱩᱭᱟ, ᱦᱟᱞᱮᱞᱩᱭᱟ᱾ ᱟᱨ ᱜᱚᱴᱟ ᱫᱤᱱ, ᱜᱚᱴᱟ 9 ᱢᱟᱹᱦᱱᱟᱹ ᱫᱷᱟᱹᱵᱤᱡ ᱱᱩᱭᱟᱜ ᱵᱞᱟᱰ ᱠᱚᱢ ᱜᱮ ᱛᱟᱦᱮᱸ ᱠᱟᱱ ᱛᱟᱭᱟ᱾ ᱟᱨ ᱱᱩᱭ ᱡᱚᱠᱷᱚᱱ ᱱᱩᱭᱟᱜ ᱚᱯᱟᱨᱮᱥᱚᱱ ᱛᱷᱤᱭᱮᱴᱟᱨ ᱠᱚ ᱟᱫᱮᱨ ᱠᱮᱫᱮᱭᱟ, ᱟᱨ ᱩᱱᱨᱮ ᱟᱹᱞᱤᱧ ᱫᱚ ᱵᱟᱨᱦᱮ ᱨᱮ ᱟᱱᱭᱟ ᱵᱷᱟᱥᱟ ᱛᱮᱞᱤᱧ ᱯᱨᱟᱨᱛᱷᱱᱟᱭᱮᱫ ᱠᱟᱱ ᱛᱟᱦᱮᱸ ᱠᱟᱱᱟ, ᱟᱨ ᱱᱩᱭ ᱦᱚᱸ ᱵᱷᱤᱛᱨᱤ ᱨᱮ ᱟᱱᱭᱟ ᱵᱷᱟᱥᱟ ᱛᱮᱭ ᱯᱨᱟᱨᱛᱷᱱᱟᱭᱮᱫ ᱠᱟᱱ ᱛᱟᱦᱮᱸ ᱠᱟᱱᱟ᱾ ᱩᱱ ᱚᱠᱛᱮ ᱨᱮ ᱱᱟᱨᱥ ᱠᱚ, ᱟᱹᱭᱩᱵ ᱚᱠᱛᱮ ᱛᱟᱦᱮᱸ ᱠᱟᱱᱟ, 7-8 ᱵᱟᱡᱮ ᱚᱠᱛᱮ, ᱩᱱ ᱚᱠᱛᱮ ᱨᱮ ᱱᱟᱨᱥ ᱠᱚ ᱱᱩᱭ ᱢᱮᱛᱟᱣ ᱠᱚ ᱠᱟᱱᱟ, "ᱤᱧ ᱨᱮᱱ ᱵᱟᱨ ᱦᱚᱲ ᱵᱟᱨᱦᱮ ᱨᱮ ᱢᱮᱱᱟᱜ ᱠᱤᱱᱟᱹ, ᱫᱩ ᱦᱚᱦᱚ ᱠᱤᱱ ᱯᱮ, ᱩᱱᱠᱤᱱ ᱥᱟᱞᱟᱜ ᱤᱧᱤᱧ ᱜᱟᱞᱢᱟᱨᱟᱜᱼᱟ᱾ ᱟᱨ ᱩᱱᱠᱩ ᱱᱟᱨᱥ ᱠᱚ, ᱰᱚᱠᱴᱚᱨ ᱠᱚᱫᱚ ᱱᱩᱭᱟᱜ ᱠᱟᱛᱷᱟ ᱫᱚ ᱵᱟᱠᱚ ᱟᱸᱡᱚᱢᱮᱫ ᱠᱟᱱᱟ ᱟᱨ ᱟᱹᱞᱤᱧ ᱫᱚ ᱵᱟᱠᱚ ᱞᱟᱹᱭ ᱟᱹᱞᱤᱧ ᱠᱟᱱᱟ᱾ ᱟᱨ ᱰᱷᱮᱨ ᱜᱷᱟᱹᱲᱤᱡ ᱵᱟᱫ, 1-1.5 ᱜᱷᱚᱱᱴᱮ ᱵᱟᱫ, ᱢᱤᱫᱴᱮᱱ ᱱᱟᱨᱥ ᱮ ᱩᱰᱩᱠ ᱮᱱᱟ ᱟᱨᱮ ᱦᱚᱦᱚ ᱠᱮᱫᱟ, ᱤᱧ ᱨᱮᱱ ᱦᱟᱱᱦᱟᱨ ᱟᱭᱳᱭ ᱦᱚᱦᱚ ᱟᱫᱮᱭᱟ᱾ ᱟᱨᱮ ᱪᱟᱞᱟᱣ ᱮᱱᱟ᱾ ᱩᱱ ᱡᱚᱠᱷᱮᱡ ᱱᱩᱠᱤᱱ ᱠᱤᱱ ᱨᱚᱯᱚᱲ ᱮᱱᱟ᱾ ᱟᱫᱚ ᱱᱩᱭ ᱢᱮᱱ ᱠᱮᱫᱟ, "ᱟᱢ ᱫᱚ ᱟᱞᱚᱢ ᱦᱤᱡᱩᱜᱼᱟ, ᱡᱟᱶᱟᱭᱮ ᱦᱤᱡᱩᱜᱼᱟ᱾" ᱟᱫᱚ ᱤᱧᱤᱧ ᱪᱟᱞᱟᱣ ᱮᱱᱟ ᱟᱨ ᱱᱩᱭ ᱫᱚ ᱰᱟᱭᱨᱮᱠᱴ ᱮ ᱢᱮᱱ ᱠᱮᱫᱟ, "ᱤᱧ ᱫᱚ ᱵᱟᱹᱧ ᱚᱯᱟᱨᱮᱥᱚᱱᱚᱜᱼᱟ᱾" ᱰᱟᱭᱨᱮᱠᱴ ᱮ ᱢᱮᱱᱫᱟ, "ᱤᱧ ᱫᱚ ᱵᱟᱹᱧ ᱚᱯᱟᱨᱮᱥᱚᱱᱚᱜᱼᱟ᱾" ᱱᱚᱝᱠᱟᱱ ᱚᱵᱚᱥᱛᱷᱟ ᱨᱮ ᱤᱧ ᱫᱚ ᱱᱩᱭ ᱛᱩᱨᱟᱹᱛ ᱠᱚᱞ ᱤᱧ ᱞᱟᱜᱟᱣ ᱠᱮᱫᱟ ᱟᱝᱠᱟᱞ ᱴᱷᱮᱡ, ᱟᱨ ᱟᱝᱠᱟᱞ ᱥᱟᱞᱟᱜ ᱤᱧ ᱜᱟᱞᱢᱟᱨᱟᱣ ᱦᱚᱪᱚ ᱠᱮᱫᱮᱭᱟ, ᱨᱚᱯᱚᱲ ᱦᱚᱪᱚ ᱠᱮᱫᱮᱭᱟᱹᱧ ᱜᱟᱞᱢᱟᱨᱟᱣ᱾ ᱟᱨ ᱱᱩᱠᱤᱱ ᱠᱤᱱ ᱨᱚᱯᱚᱲ ᱮᱱᱟ᱾ ᱟᱨ ᱟᱝᱠᱟᱞ, ᱚᱱᱟ ᱚᱠᱛᱮ ᱨᱮ ᱟᱝᱠᱟᱞ ᱱᱩᱭᱮ ᱢᱮᱛᱟᱭ ᱠᱟᱱᱟ, "ᱟᱢ ᱪᱮᱫ ᱞᱮᱠᱟᱢ ᱦᱩᱫᱤᱥᱮᱫ ᱠᱟᱱᱟ, ᱪᱮᱫ ᱞᱮᱠᱟᱢ ᱠᱷᱚᱡᱚᱜ ᱠᱟᱱᱟ, ᱯᱨᱚᱵᱷᱩ ᱫᱚ ᱟᱢ ᱛᱩᱞᱩᱡ ᱚᱱᱠᱟ ᱜᱮᱭ ᱠᱟᱹᱢᱤᱭᱟ᱾" ᱦᱟᱞᱮᱞᱩᱭᱟ, ᱦᱟᱞᱮᱞᱩᱭᱟ᱾ ᱟᱨ ᱚᱸᱰᱮ ᱠᱷᱚᱡ ᱰᱚᱠᱴᱚᱨ ᱠᱚ ᱢᱮᱛᱟᱜᱼᱟ, ᱟᱹᱞᱤᱧ ᱞᱤᱧ ᱡᱚᱵᱟᱵᱟᱜ ᱠᱚᱣᱟᱞᱤᱧ ᱡᱮ ᱚᱠᱚᱭᱴᱟᱜ ᱰᱚᱠᱴᱚᱨ ᱫᱚ ᱟᱹᱰᱤ ᱡᱳᱨᱮ ᱨᱟᱸᱜᱟᱜ ᱠᱟᱱ ᱛᱟᱦᱮᱸ ᱠᱟᱱᱟ᱾ ᱡᱚᱠᱷᱚᱱ ᱯᱨᱚᱵᱷᱩᱣᱟᱜ ᱠᱟᱛᱷᱟ ᱤᱧᱤᱧ ᱮᱦᱚᱵ ᱠᱮᱫᱟ, ᱩᱱᱨᱮ ᱚᱸᱰᱮ ᱩᱱᱤ ᱰᱚᱠᱴᱚᱨ ᱦᱚᱸᱭ ᱛᱷᱤᱨ ᱩᱛᱟᱹᱨ ᱮᱱᱟ᱾ ᱰᱚᱠᱴᱚᱨᱤᱧ ᱢᱮᱛᱟᱭ ᱠᱟᱱᱟ, "ᱰᱚᱠᱴᱚᱨ, ᱟᱯᱮᱭᱟᱜ ᱦᱚᱥᱯᱤᱴᱟᱞ ᱨᱮ ᱮᱦᱚᱵ ᱠᱷᱚᱱ ᱢᱩᱪᱟᱹᱫ ᱫᱷᱟᱹᱵᱤᱡ ᱞᱤᱧ ᱨᱟᱱ ᱦᱚᱪᱚᱜ ᱠᱟᱱᱟ, ᱟᱯᱮ ᱜᱮᱯᱮ ᱢᱮᱱ ᱞᱮᱫᱟ, ᱱᱩᱭ ᱨᱮᱱ ᱜᱤᱫᱽᱨᱟᱹ ᱵᱟᱠᱚ ᱦᱩᱭᱩᱜᱚᱜᱼᱟ, ᱢᱮᱱᱠᱷᱟᱱ ᱯᱨᱚᱵᱷᱩ ᱰᱮᱞᱤᱵᱷᱟᱨᱤ ᱮᱢᱟᱣᱟᱫᱮᱭᱟ᱾ ᱟᱨ ᱟᱯᱮ ᱱᱤᱛᱚᱜ ᱯᱮ ᱢᱮᱱᱫᱟ ᱱᱩᱭᱟᱜ ᱱᱚᱨᱢᱟᱞ ᱰᱮᱞᱤᱵᱷᱟᱨᱤ ᱵᱟᱝ ᱦᱩᱭᱩᱜᱼᱟ᱾ ᱚᱠᱚᱭᱴᱟᱜ ᱰᱚᱠᱴᱚᱨ ᱠᱟᱱᱟᱭ, ᱩᱱᱤ ᱢᱮᱱᱫᱟ ᱫᱩᱱᱤᱭᱟᱹ ᱨᱮᱭᱟᱜ ᱡᱟᱦᱟᱸ ᱠᱚᱱᱟ ᱨᱮᱜᱮ ᱪᱟᱞᱟᱜ ᱢᱮ, ᱡᱟᱦᱟᱸ ᱦᱚᱥᱯᱤᱴᱟᱞ ᱨᱮᱜᱮ, ᱟᱢ ᱫᱚ ᱚᱯᱟᱨᱮᱥᱚᱱ ᱠᱟᱛᱮ ᱜᱮ ᱦᱩᱭᱩᱜᱼᱟ᱾ ᱟᱢᱮᱢ ᱠᱚᱭᱚᱜ ᱦᱚᱨᱮᱜ ᱠᱟᱱᱟ ᱱᱚᱨᱢᱟᱞ ᱰᱮᱞᱤᱵᱷᱟᱨᱤ, ᱟᱢᱟᱜ ᱱᱚᱨᱢᱟᱞ ᱰᱮᱞᱤᱵᱷᱟᱨᱤ ᱫᱚ ᱵᱟᱝ ᱦᱩᱭᱩᱜᱼᱟ, ᱤᱧ ᱚᱞ ᱠᱟᱛᱮᱧ ᱮᱢᱟᱢᱟ, ᱫᱩ ᱪᱟᱞᱟᱜ ᱢᱮ᱾ ᱱᱚᱝᱠᱟᱱᱟᱜ ᱟᱹᱞᱤᱧᱮ ᱫᱷᱟᱢᱠᱟᱣ ᱠᱟᱛᱷᱟ ᱮᱢᱟᱣᱟᱫ ᱞᱤᱧᱟᱹ᱾ ᱟᱨ ᱥᱟᱹᱨᱤᱜᱮ ᱫᱩᱞᱟᱹᱲᱤᱭᱟᱹ ᱠᱚ, ᱟᱹᱞᱤᱧ ᱫᱚ ᱚᱱᱟ ᱛᱤᱨᱮ ᱚᱱᱟ ᱦᱚᱥᱯᱤᱴᱟᱞ ᱨᱮ ᱤᱧ ᱯᱨᱚᱵᱷᱩᱣᱟᱜ ᱠᱟᱛᱷᱟ ᱞᱤᱧ ᱮᱦᱚᱵ ᱠᱮᱫᱟ᱾ ᱟᱨ ᱯᱨᱚᱵᱷᱩ, ᱟᱹᱞᱤᱧ ᱞᱤᱧ ᱩᱱᱤ ᱰᱚᱠᱴᱚᱨ ᱞᱤᱧ ᱢᱮᱛᱟᱭ ᱠᱟᱱᱟ, ᱟᱯᱮ ᱯᱮ ᱢᱮᱱ ᱠᱮᱫᱟ ᱡᱮ ᱟᱹᱞᱤᱧ ᱫᱚ ᱜᱤᱫᱽᱨᱟᱹ ᱵᱟᱹᱞᱤᱧ ᱧᱟᱢ ᱠᱚᱣᱟ, ᱟᱯᱮᱭᱟᱜ ᱠᱟᱛᱷᱟ ᱱᱚᱝᱠᱟ ᱟᱹᱞᱤᱧ ᱯᱮ ᱫᱷᱟᱢᱠᱟᱣ ᱠᱮᱫ ᱞᱤᱧᱟᱹ, ᱱᱚᱝᱠᱟ ᱨᱤᱯᱳᱨᱴ ᱯᱮ ᱩᱫᱩᱜ ᱟᱫ ᱞᱤᱧᱟᱹ, ᱢᱮᱱᱠᱷᱟᱱ ᱯᱨᱚᱵᱷᱩ ᱟᱹᱞᱤᱧ ᱫᱚ ᱜᱤᱫᱽᱨᱟᱹᱭ ᱮᱢᱟᱫ ᱞᱤᱧᱟᱹ᱾ ᱟᱨ ᱱᱤᱛᱚᱜ ᱟᱯᱮ ᱯᱮ ᱢᱮᱱᱮᱫ ᱠᱟᱱᱟ ᱱᱚᱨᱢᱟᱞ ᱰᱮᱞᱤᱵᱷᱟᱨᱤ ᱵᱟᱝ ᱦᱩᱭᱩᱜᱚᱜᱼᱟ, ᱟᱯᱮ ᱯᱮ ᱢᱮᱱ ᱠᱮᱫᱟ ᱱᱩᱭᱟᱜ ᱵᱞᱟᱰ ᱵᱟᱹᱱᱩᱜ ᱛᱟᱭᱟ, ᱵᱞᱟᱰ ᱦᱚᱸ ᱯᱨᱚᱵᱷᱩᱭ ᱮᱢ ᱠᱟᱣᱫᱮᱭᱟ, ᱡᱚᱛᱚ ᱱᱚᱨᱢᱟᱞ ᱜᱮᱛᱟᱭᱟ᱾ ᱟᱨ ᱛᱮᱦᱮᱧ ᱟᱹᱞᱤᱧ ᱵᱟᱹᱞᱤᱧ ᱚᱯᱟᱨᱮᱥᱚᱱᱚᱜᱚᱜᱼᱟ, ᱟᱨ ᱤᱧ ᱫᱚ ᱵᱚᱱᱰ ᱠᱚ ᱚᱞ ᱦᱚᱪᱚ ᱠᱤᱫᱤᱧᱟ, ᱟᱨ ᱤᱧ ᱵᱚᱱᱰ ᱤᱧ ᱚᱞ ᱠᱮᱫᱟ᱾ ᱟᱨ ᱟᱞᱮ ᱚᱸᱰᱮ ᱠᱷᱚᱱ ᱵᱚᱱᱰ ᱚᱞ ᱠᱟᱛᱮ ᱟᱞᱮ ᱞᱮ ᱩᱰᱩᱠ ᱮᱱᱟ᱾ ᱟᱨ ᱰᱚᱠᱴᱚᱨᱮ ᱢᱮᱱᱫᱟ, ᱩᱱᱤ ᱫᱚ ᱱᱚᱝᱠᱟᱭ ᱦᱩᱫᱤᱥ ᱡᱚᱝ ᱠᱟᱱ ᱛᱟᱦᱮᱸ ᱠᱟᱱᱟ ᱰᱚᱠᱴᱚᱨ, ᱯᱟᱥᱮᱡ ᱱᱚᱸᱰᱮ ᱜᱮ ᱮᱰᱢᱤᱴ ᱠᱚ ᱛᱟᱦᱮᱱᱟ, ᱱᱚᱸᱰᱮ ᱜᱮ ᱮᱰᱢᱤᱴ ᱠᱚ ᱛᱟᱦᱮᱱᱟ᱾ ᱟᱫᱚᱭ ᱢᱮᱱᱫᱟ, ᱤᱧ ᱫᱚ ᱱᱩᱠᱩᱣᱟᱜ ᱨᱤᱠᱥ ᱫᱚ ᱵᱟᱹᱧ ᱦᱟᱛᱟᱣᱟ᱾ ᱱᱩᱠᱩ ᱫᱚ ᱚᱱᱠᱟᱱ ᱯᱮᱥᱮᱱᱴ ᱠᱟᱱᱟ ᱠᱚ, ᱱᱩᱠᱩ ᱫᱚ ᱰᱚᱠᱴᱚᱨᱟᱜ ᱠᱟᱛᱷᱟ ᱵᱟᱠᱚ ᱵᱩᱡᱷᱟᱹᱣᱟ, ᱱᱩᱠᱩᱣᱟᱜ ᱫᱚ ᱤᱧ ᱫᱚ ᱨᱤᱠᱥ ᱵᱟᱹᱧ ᱦᱟᱛᱟᱣᱟ᱾ ᱟᱞᱮ ᱫᱚ ᱥᱚᱸᱜᱮ ᱥᱚᱝ ᱚᱸᱰᱮ ᱠᱷᱚᱱ ᱞᱮ ᱩᱰᱩᱠ ᱮᱱᱟ, ᱜᱟᱹᱰᱤ ᱨᱮᱞᱮ ᱫᱮᱡ ᱮᱱᱟ ᱟᱨ ᱚᱲᱟᱜ ᱞᱮ ᱦᱮᱡ ᱮᱱᱟ᱾ ᱟᱨ 6 ᱛᱟᱹᱨᱤᱠᱷ ᱛᱟᱦᱮᱸ ᱠᱟᱱᱟ ᱚᱱᱟ ᱫᱚ, ᱟᱨ 7 ᱛᱟᱹᱨᱤᱠᱷ ᱦᱩᱭᱱᱟ, 8 ᱛᱟᱹᱨᱤᱠᱷ ᱦᱩᱭᱱᱟ, ᱟᱨ ᱚᱱᱟ ᱚᱠᱛᱮ ᱨᱮ ᱱᱩᱭ 8 ᱛᱟᱹᱨᱤᱠᱷ ᱯᱨᱟᱨᱛᱷᱱᱟ ᱠᱮᱫᱟ ᱧᱤᱫᱟᱹ ᱥᱮᱫ, ᱡᱮ ᱡᱮᱢᱚᱱ ᱯᱨᱚᱵᱷᱩ, ᱤᱧ ᱫᱚ ᱚᱠᱟ ᱴᱟᱭᱤᱢ ᱠᱟᱱᱟ, ᱱᱚᱣᱟ ᱴᱟᱭᱤᱢ ᱦᱩᱭ ᱤᱫᱤ ᱠᱟᱱᱟ, ᱟᱨ ᱤᱧ ᱫᱚ ᱱᱚᱣᱟ ᱤᱭᱟᱹ ᱵᱟᱹᱧ ᱧᱟᱢᱮᱫ ᱠᱟᱱᱟ, ᱫᱟᱨᱫ ᱵᱟᱹᱧ ᱧᱟᱢᱮᱫ ᱠᱟᱱᱟ, ᱡᱮᱢᱚᱱ ᱤᱧ ᱫᱚ ᱫᱟᱨᱫ ᱦᱩᱭᱩᱜ ᱟᱨ ᱰᱮᱞᱤᱵᱷᱟᱨᱤ ᱦᱩᱭᱩᱜ ᱛᱤᱧ, ᱱᱚᱝᱠᱟᱭ ᱯᱨᱟᱨᱛᱷᱱᱟ ᱠᱮᱫᱟᱭ ᱧᱤᱫᱟᱹ ᱥᱮᱫ᱾ ᱟᱨ ᱥᱮᱛᱟᱜ ᱥᱮᱫ ᱠᱷᱟᱡ ᱜᱮ ᱱᱩᱭᱟᱜ ᱚᱠᱟ ᱚᱱᱟ ᱫᱟᱜ ᱪᱟᱞᱟᱜᱼᱟ, ᱚᱱᱟ ᱫᱟᱜ ᱪᱟᱞᱟᱜ ᱮᱦᱚᱵ ᱮᱱ ᱛᱟᱭᱟ᱾ ᱟᱪᱪᱷᱟ, ᱟᱡ ᱛᱮᱜᱮ ᱛᱷᱚᱲᱟ ᱜᱟᱱᱮ ᱨᱚᱲᱟ, ᱚᱸᱰᱮ ᱫᱚ ᱩᱱᱟᱹᱜ ᱵᱮᱥ ᱛᱮ ᱤᱧ ᱫᱚ ᱵᱟᱹᱧ ᱠᱞᱤᱭᱟᱨ ᱫᱟᱲᱮᱭᱟᱜ ᱠᱟᱱᱟ, ᱚᱱᱟ ᱟᱡ ᱛᱮᱜᱮ ᱨᱚᱲᱟ᱾ ᱟᱹᱭᱩᱵ ᱥᱮᱫ ᱤᱧ ᱯᱨᱟᱨᱛᱷᱱᱟ ᱠᱮᱫᱟ 8 ᱛᱟᱹᱨᱤᱠᱷ, ᱟᱨ ᱵᱤᱥᱣᱟᱹᱥ ᱱᱟᱹᱧ ᱚᱠᱟ ᱟᱵᱚ ᱟᱝᱠᱟᱞᱮ ᱞᱟᱹᱭ ᱠᱟᱜ ᱵᱚᱱ ᱞᱮᱠᱟ, ᱪᱮᱫ ᱠᱟᱜ ᱵᱚᱱ ᱞᱮᱠᱟ, ᱣᱟᱪᱚᱱ ᱨᱮ, ᱟᱨ ᱣᱟᱪᱚᱱ ᱠᱮ ᱥᱟᱛ ᱤᱧ ᱯᱨᱟᱨᱛᱷᱱᱟ ᱠᱮᱫᱟ, ᱢᱟᱨᱠ 11 ᱦᱟᱹᱴᱤᱧ ᱟᱨ ᱡᱚᱦᱚᱱ 14 ᱨᱮᱭᱟᱜ 14 ᱨᱮ, ᱟᱨᱤᱧ ᱵᱤᱥᱣᱟᱹᱥ ᱱᱟ ᱟᱨ ᱟᱹᱱᱤᱭᱟᱹ ᱵᱷᱟᱥᱟ ᱛᱮᱧ ᱯᱨᱟᱨᱛᱷᱱᱟ ᱠᱮᱫᱟ 8 ᱛᱟᱹᱨᱤᱠᱷ ᱟᱹᱭᱩᱵ᱾ ᱛᱚᱵᱮ ᱧᱤᱫᱟᱹ ᱦᱩᱭᱱᱟ, ᱜᱤᱛᱤᱡ ᱵᱟᱲᱟᱭᱱᱟᱞᱮ, ᱛᱮ ᱧᱤᱫᱟᱹ ᱫᱚ ᱮᱵᱷᱮᱱ ᱱᱟᱹᱧ᱾ ᱮᱵᱷᱮᱱ ᱮᱱ ᱠᱷᱟᱡ ᱫᱚ ᱜᱤᱫᱽᱨᱟᱹ ᱫᱚ ᱢᱟᱱᱮ ᱵᱟᱭ ᱞᱟᱲᱟᱜ ᱠᱟᱱᱟ᱾ ᱟᱫᱚ ᱞᱟᱡ ᱠᱚᱧ ᱛᱩᱱᱩᱢᱚᱜ ᱠᱟᱱᱟ, ᱜᱤᱫᱽᱨᱟᱹ ᱫᱚ ᱵᱟᱭ ᱞᱟᱲᱟᱜ ᱠᱟᱱᱟ᱾ ᱵᱟᱭ ᱞᱟᱲᱟᱜ ᱠᱟᱱ ᱠᱷᱟᱡ ᱟᱫᱚᱧ ᱛᱷᱤᱨ ᱟᱠᱟᱱ ᱜᱮᱭᱟ, ᱯᱟᱥᱮᱡ ᱦᱩᱭ ᱫᱟᱲᱮᱭᱟᱜᱼᱟ ᱢᱟᱱᱮ ᱞᱟᱲᱟᱜ ᱮ ᱢᱤᱫ ᱜᱷᱟᱹᱲᱤ ᱵᱟᱫ, ᱢᱮᱱᱠᱷᱟᱱ ᱜᱤᱫᱽᱨᱟᱹ ᱫᱚ ᱮᱱᱦᱚᱸ ᱵᱟᱭ ᱞᱟᱲᱟᱜ ᱠᱟᱱᱟ᱾ ᱟᱫᱚ ᱚᱱᱠᱟ ᱵᱟᱝ ᱦᱩᱭ ᱵᱟᱲᱟᱣ ᱠᱟᱱᱟ ᱡᱮ ᱜᱤᱫᱽᱨᱟᱹ ᱵᱟᱭ ᱞᱟᱲᱟᱜ, ᱢᱟᱱᱮ ᱡᱟᱣᱜᱮ ᱚᱱᱠᱟᱧ ᱮᱵᱷᱮᱱᱚᱜᱼᱟ, ᱢᱟᱱᱮ ᱜᱤᱫᱽᱨᱟᱹ ᱫᱚ ᱮᱵᱷᱮᱱ ᱯᱤᱪᱷᱟᱹ ᱞᱟᱲᱟᱜ ᱜᱤᱧ ᱟᱢᱫᱟᱭ ᱜᱮᱭᱟ, ᱢᱮᱱᱠᱷᱟᱱ ᱩᱱ ᱦᱤᱞᱳᱜ ᱧᱤᱫᱟᱹ ᱫᱚ ᱵᱟᱭ ᱞᱟᱲᱟᱜ ᱠᱟᱱᱟ᱾ ᱵᱟᱭ ᱞᱟᱲᱟᱜ ᱠᱟᱱ ᱠᱷᱟᱡ ᱛᱟᱭᱚᱢ ᱛᱮ ᱛᱷᱤᱨ ᱟᱠᱟᱱ ᱜᱤᱭᱟᱹᱧ, ᱢᱤᱫ ᱜᱷᱟᱹᱲᱤ ᱜᱤᱛᱤᱡ ᱟᱠᱟᱱ ᱜᱤᱭᱟᱹᱧ᱾ ᱛᱚᱵᱮ ᱢᱤᱫ ᱜᱷᱟᱹᱲᱤ ᱵᱟᱫ ᱤᱧ ᱫᱚᱧ ᱵᱮᱨᱮᱫ ᱱᱟᱹᱧ᱾ ᱵᱮᱨᱮᱫ ᱱᱟᱹᱧ, ᱟᱵᱟᱨ ᱤᱧ ᱫᱚ ᱚᱲᱟᱜ ᱤᱧ ᱵᱚᱞᱚᱭᱮᱱᱟ᱾ ᱟᱨ ᱚᱲᱟᱜ ᱵᱚᱞᱚ ᱠᱟᱛᱮ ᱤᱧ ᱯᱨᱟᱨᱛᱷᱱᱟ ᱠᱤᱫᱟᱹᱧ᱾ ᱟᱨ ᱤᱧ ᱢᱮᱱ ᱞᱮᱫᱟ ᱵᱚᱞᱮ, ᱛᱤᱦᱤᱧ ᱜᱟᱯᱟ ᱥᱮᱛᱟᱜ ᱠᱷᱚᱡ ᱜᱮ ᱤᱧᱟᱹᱜ ᱚᱠᱟ ᱫᱟᱨᱫ ᱠᱟᱱ, ᱚᱱᱟ ᱫᱚ ᱥᱩᱨᱩᱜᱼᱟ᱾ ᱢᱮᱱᱠᱷᱟᱱ ᱵᱟᱭ ᱞᱟᱲᱟᱜ ᱠᱟᱱᱛᱮ ᱟᱨᱦᱚᱸᱧ ᱵᱮᱨᱮᱫ ᱨᱩᱣᱟᱹᱲ ᱮᱱᱟ᱾ ᱟᱨ ᱟᱵᱟᱨᱤᱧ ᱯᱨᱟᱨᱛᱷᱱᱟ ᱠᱮᱫᱟ, ᱟᱹᱱᱤᱭᱟᱹ ᱵᱷᱟᱥᱟ ᱛᱮᱦᱚᱸᱧ ᱯᱨᱟᱨᱛᱷᱱᱟ ᱠᱮᱫᱟ, ᱣᱟᱪᱚᱱ ᱠᱮ ᱥᱟᱛ ᱜᱮ᱾ ᱟᱨ ᱵᱟᱭᱵᱮᱞ ᱯᱟᱲᱦᱟᱣ ᱠᱟᱛᱮ ᱟᱨ ᱣᱟᱪᱚᱱ ᱨᱮᱧ ᱵᱤᱥᱣᱟᱹᱥ ᱮᱱᱟ᱾ ᱟᱨ ᱡᱮᱭᱥᱮ ᱜᱮ ᱟᱴᱮᱫ ᱠᱷᱚᱡ ᱤᱧ ᱫᱚᱧ ᱵᱮᱨᱮᱫ ᱮᱱᱟ, ᱟᱨ ᱥᱚᱸᱜᱮ ᱥᱚᱸᱜᱮ ᱛᱮ ᱚᱠᱟ ᱟᱵᱚ ᱵᱚᱱ ᱵᱟᱲᱟᱭ ᱜᱮᱭᱟ, ᱰᱮᱞᱤᱵᱷᱟᱨᱤ ᱥᱚᱢᱚᱭ ᱚᱠᱟ ᱫᱟᱜ ᱦᱩᱭᱩᱜᱼᱟ, ᱚᱱᱟ ᱫᱚ ᱥᱚᱸᱜᱮ ᱥᱚᱸᱜᱮ ᱛᱮ ᱫᱟᱜ ᱫᱚ ᱦᱩᱭᱱᱟ᱾ ᱟᱨ ᱦᱩᱭᱮᱱ ᱠᱷᱟᱡ, ᱢᱟᱱᱮ, ᱛᱟᱭᱚᱢ ᱛᱮ ᱫᱟᱣᱩᱫ ᱤᱧ ᱞᱟᱹᱭ ᱟᱫᱮᱭᱟ, ᱟᱨ ᱚᱱᱮ ᱦᱚᱥᱯᱤᱴᱟᱞ ᱞᱮ ᱪᱟᱞᱟᱣᱱᱟ ᱟᱨ 10 ᱛᱟᱹᱨᱤᱠᱷ ᱫᱚ ᱢᱚᱡᱽ ᱟᱨ ᱱᱚᱨᱢᱟᱞ ᱰᱮᱞᱤᱵᱷᱟᱨᱤ ᱦᱩᱭᱱᱟ᱾ ᱦᱟᱞᱮᱞᱩᱭᱟ᱾ ᱟᱨ ᱤᱱᱟᱹ ᱠᱚ ᱚᱠᱛᱮ ᱨᱮ ᱱᱚᱨᱢᱟᱞ ᱰᱮᱞᱤᱵᱷᱟᱨᱤ ᱦᱩᱭᱱᱟ, ᱢᱮᱱᱠᱷᱟᱱ ᱥᱚᱭᱛᱟᱱ ᱪᱮᱫ ᱞᱮᱠᱟ ᱡᱤᱥᱩ ᱢᱟᱹᱥᱤᱭᱟᱜ ᱡᱚᱱᱚᱢ ᱦᱩᱭᱩᱜ ᱚᱠᱛᱮ ᱨᱮ ᱥᱚᱭᱛᱟᱱᱟᱜ ᱯᱤᱪᱷᱟ ᱛᱟᱦᱮᱸ ᱠᱟᱱᱟ, ᱡᱮ ᱡᱤᱥᱩ ᱢᱟᱹᱥᱤᱭᱟᱜ ᱡᱚᱱᱚᱢ ᱦᱩᱭ ᱠᱟᱛᱮ ᱦᱚᱸ ᱥᱚᱭᱛᱟᱱ ᱫᱚ ᱡᱳᱥᱮᱯ ᱟᱨ ᱢᱟᱨᱤᱭᱟᱢᱮ ᱯᱤᱪᱷᱟᱭᱮᱫ ᱠᱤᱱ ᱛᱟᱦᱮᱸ ᱠᱟᱱᱟ᱾ ᱱᱚᱝᱠᱟ ᱜᱮ ᱩᱱᱤ ᱥᱚᱭᱛᱟᱱᱟᱜ ᱯᱤᱪᱷᱤ ᱫᱚ ᱟᱹᱞᱤᱧ ᱪᱮᱛᱟᱱ ᱨᱮ ᱚᱸᱰᱮ ᱫᱚ ᱛᱟᱦᱮᱸ ᱤᱫᱤᱭᱮᱱ ᱛᱟᱭᱟ᱾ ᱱᱚᱝᱠᱟ ᱦᱩᱭᱱᱟ ᱜᱤᱫᱽᱨᱟᱹ ᱡᱟᱱᱟᱢ ᱚᱠᱛᱮ ᱨᱮ, ᱛᱚᱵᱮ ᱜᱤᱫᱽᱨᱟᱹ ᱱᱩᱭ ᱮᱸᱜᱟᱛ ᱴᱷᱮᱡ ᱠᱚ ᱜᱤᱛᱤᱡ ᱠᱮᱫᱮᱭᱟ᱾ ᱟᱨ ᱜᱤᱛᱤᱡ ᱠᱟᱛᱮ ᱠᱤᱪᱷᱩ ᱯᱚᱨ ᱟᱫᱚ ᱵᱟᱞᱮ ᱫᱷᱮᱭᱟᱱᱟᱭ ᱠᱟᱱ ᱛᱟᱦᱮᱸ ᱠᱟᱱᱟ᱾ ᱛᱚᱵᱮ ᱱᱟᱨᱥ ᱠᱚ ᱦᱮᱡ ᱮᱱᱟ, ᱟᱨ ᱱᱟᱨᱥ ᱦᱮᱡ ᱠᱟᱛᱮ ᱠᱚ ᱧᱮᱞᱮ ᱠᱟᱱᱟ ᱜᱤᱫᱽᱨᱟᱹᱣᱟᱜ ᱫᱚ ᱮᱠᱫᱚᱢ ᱯᱩᱨᱟᱹ ᱴᱷᱟᱱᱰᱟ ᱪᱟᱵᱟᱣ ᱠᱟᱱᱟ, ᱨᱮᱭᱟᱲ ᱪᱟᱵᱟᱣ ᱠᱟᱱᱟᱭ᱾ ᱛᱚᱵᱮ ᱱᱟᱨᱥ ᱠᱚ ᱮᱜᱮᱨ ᱠᱮᱫᱟ, "ᱟᱯᱮ ᱫᱚ ᱜᱤᱫᱽᱨᱟᱹ ᱵᱟᱯᱮ ᱫᱷᱮᱭᱟᱱᱟᱭ ᱠᱟᱱᱟ, ᱵᱟᱯᱮ ᱧᱮᱞᱮ ᱠᱟᱱᱟ᱾" ᱟᱨ ᱛᱩᱨᱟᱹᱛ ᱟᱞᱮ ᱫᱚᱠᱚ ᱨᱮᱯᱷᱟᱨ ᱠᱮᱫ ᱞᱮᱭᱟ ᱨᱟᱢᱯᱩᱨ ᱦᱟᱴ ᱞᱟᱹᱜᱤᱫ ᱛᱮ᱾ ᱟᱨ ᱚᱱᱟ ᱠᱚ ᱚᱠᱛᱮ ᱨᱮᱦᱚᱸ ᱟᱝᱠᱟᱞ ᱥᱟᱞᱟᱜ ᱟᱞᱮ ᱞᱮ ᱨᱚᱯᱚᱲ ᱮᱱᱟ᱾ ᱟᱝᱠᱟᱞᱤᱧ ᱯᱷᱳᱱ ᱟᱫᱮᱭᱟ, "ᱱᱚᱝᱠᱟ ᱱᱚᱝᱠᱟ ᱟᱝᱠᱟᱞ, ᱱᱚᱨᱢᱟᱞ ᱰᱮᱞᱤᱵᱷᱟᱨᱤ ᱦᱩᱭᱱᱟ ᱟᱨ ᱜᱤᱫᱽᱨᱟᱹᱣᱟᱜ ᱚᱵᱚᱥᱛᱷᱟ ᱱᱚᱝᱠᱟ ᱦᱩᱭ ᱠᱟᱱᱟ᱾" ᱟᱨ ᱱᱚᱝᱠᱟᱱ ᱚᱠᱛᱮ ᱨᱮᱦᱚᱸ ᱟᱹᱞᱤᱧ ᱛᱩᱞᱩᱡ ᱟᱝᱠᱟᱞ ᱫᱚ ᱵᱤᱥᱣᱟᱹᱥ ᱨᱮᱭᱟᱜ ᱠᱟᱛᱷᱟᱭ ᱡᱟᱹᱦᱤᱨ ᱠᱮᱫᱟ ᱟᱨ ᱵᱤᱥᱣᱟᱹᱥ ᱨᱮ ᱠᱮᱴᱮᱡ ᱛᱟᱦᱮᱱ ᱞᱟᱹᱜᱤᱫ ᱛᱮ ᱟᱹᱞᱤᱧᱮ ᱫᱤᱲᱦᱚ ᱠᱮᱫ ᱞᱤᱧᱟᱹ ᱥᱮ ᱫᱨᱤᱲ ᱠᱮᱫ ᱞᱤᱧᱟᱭ᱾ ᱟᱨ ᱥᱟᱹᱨᱤᱜᱮ ᱩᱱ ᱚᱠᱛᱮ ᱨᱮ ᱟᱞᱮ ᱟᱹᱰᱤ ᱢᱩᱥᱤᱵᱟᱛ ᱞᱮ ᱟᱹᱭᱠᱟᱹᱣᱮᱫ ᱠᱟᱱ ᱛᱟᱦᱮᱸ ᱠᱟᱱᱟ, ᱢᱮᱱᱠᱷᱟᱱ ᱚᱱᱠᱟᱱ ᱚᱠᱛᱮ ᱨᱮᱦᱚᱸ ᱯᱨᱚᱵᱷᱩ ᱥᱟᱞᱟᱜ ᱡᱟᱣᱜᱮ ᱟᱹᱞᱤᱧᱟᱜ ᱡᱚᱲᱟᱣ ᱛᱟᱦᱮᱸ ᱤᱫᱤᱭᱮᱱ ᱛᱮ, ᱚᱠᱟᱴᱟᱜ ᱥᱚᱭᱛᱟᱱᱟᱜ ᱠᱩᱨᱩᱢᱩᱴᱩ ᱛᱟᱦᱮᱸ ᱠᱟᱱᱟ, ᱚᱱᱟ ᱠᱩᱨᱩᱢᱩᱴᱩ ᱫᱚ ᱡᱚᱛᱚ ᱫᱚᱢ ᱡᱟᱸᱜᱟ ᱞᱟᱛᱟᱨ ᱟᱠᱟᱱᱟ ᱟᱨ ᱵᱟᱭ ᱡᱤᱛᱟᱹᱣ ᱠᱟᱱᱟ ᱥᱚᱭᱛᱟᱱ ᱫᱚ᱾ ᱟᱨ ᱚᱱᱠᱟ ᱞᱮᱠᱟᱛᱮ ᱱᱚᱝᱠᱟ ᱦᱩᱭᱱᱟ ᱡᱮ ᱩᱱᱤ ᱜᱤᱫᱽᱨᱟᱹ ᱟᱨᱦᱚᱸ ᱨᱩᱣᱟᱹ ᱵᱤᱢᱟᱨ ᱨᱮ ᱜᱤᱰᱤ ᱠᱮᱫᱮᱭᱟ᱾ ᱟᱨ ᱢᱤᱫ ᱫᱚ ᱫᱩᱢᱠᱟ ᱞᱮ ᱪᱟᱞᱟᱣ ᱮᱱᱟ, ᱟᱨ ᱫᱩᱢᱠᱟ ᱨᱮ ᱪᱟᱞᱟᱣ ᱠᱟᱛᱮ ᱰᱚᱠᱴᱚᱨ ᱮ ᱧᱮᱞ ᱠᱮᱫᱮᱭᱟ ᱡᱮ ᱜᱤᱫᱽᱨᱟᱹᱣᱟᱜ ᱠᱚᱱᱰᱤᱥᱚᱱ ᱟᱹᱰᱤ ᱠᱷᱟᱨᱟᱯ ᱜᱮᱭᱟ, ᱟᱹᱰᱤ ᱠᱷᱟᱨᱟᱯ ᱜᱮᱭᱟ, ᱟᱨ ᱜᱤᱫᱽᱨᱟᱹ ᱫᱚ ᱵᱷᱚᱨᱛᱤ ᱦᱩᱭᱩᱜᱼᱟ᱾ ᱟᱨ ᱛᱚᱠᱷᱚᱱ ᱤᱧ ᱴᱷᱮᱱ ᱫᱚ ᱯᱚᱭᱥᱟ ᱵᱟᱝ ᱛᱟᱦᱮᱸ ᱠᱟᱱᱟ, ᱛᱷᱚᱲᱟ ᱜᱟᱱ ᱯᱚᱭᱥᱟ ᱛᱟᱦᱮᱸ ᱠᱟᱱᱟ᱾ ᱟᱨ ᱱᱩᱭ ᱜᱤᱫᱽᱨᱟᱹ ᱚᱠᱟᱴᱟᱜ ᱵᱮᱰ ᱨᱮᱭ ᱜᱤᱛᱤᱡᱼᱟ, ᱚᱱᱟ ᱜᱤᱛᱤᱡ ᱨᱮᱭᱟᱜ ᱵᱷᱟᱲᱟ ᱠᱟᱱᱟ ᱯᱟᱨ ᱰᱮ 1600 ᱴᱟᱠᱟ᱾ ᱟᱨ ᱨᱟᱱ ᱫᱚ ᱟᱯᱱᱟᱨᱟᱜ ᱠᱤᱨᱤᱧ ᱠᱚᱛᱮ ᱟᱨ ᱡᱚᱢ ᱦᱚᱸ ᱟᱯᱱᱟᱨᱟᱜ ᱠᱤᱨᱤᱧ ᱠᱚᱛᱮ᱾ ᱱᱚᱝᱠᱟᱱ ᱚᱠᱛᱮ ᱨᱮ ᱮᱠᱫᱚᱢ ᱤᱧ ᱫᱚ ᱟᱹᱰᱤ ᱵᱟᱹᱲᱤᱡ ᱤᱧᱟᱹᱜ ᱚᱱᱛᱚᱨᱤᱧ ᱟᱹᱭᱠᱟᱹᱣ ᱠᱮᱫᱟ᱾ ᱟᱨ ᱵᱟᱹᱲᱤᱡ ᱤᱧ ᱟᱹᱭᱠᱟᱹᱣ ᱠᱮᱫ ᱛᱮ ᱥᱟᱹᱨᱤᱜᱮ ᱤᱧ ᱫᱚ ᱟᱝᱠᱟᱞ ᱴᱷᱮᱱ ᱱᱚᱝᱠᱟᱱ ᱚᱠᱛᱮ ᱨᱮ ᱤᱧ ᱥᱚᱢᱯᱚᱨᱠ ᱤᱧ ᱫᱚᱦᱚ ᱠᱮᱫᱟ᱾ ᱟᱝᱠᱟᱞ ᱤᱧ ᱠᱚᱞ ᱟᱫᱮᱭᱟ, "ᱟᱝᱠᱟᱞ, ᱤᱧ ᱛᱩᱞᱩᱡ ᱱᱚᱝᱠᱟ ᱱᱚᱝᱠᱟ ᱛᱟᱦᱮᱸ ᱦᱩᱭᱩᱜᱚᱜ ᱠᱟᱱᱟ᱾" ᱟᱨ ᱚᱱᱟ ᱦᱚᱸ ᱱᱚᱝᱠᱟ ᱱᱚᱨᱢᱟᱞ ᱵᱷᱟᱵᱽ ᱛᱮᱫᱚ ᱵᱟᱹᱧ ᱨᱚᱲᱮᱫ ᱠᱟᱱ ᱛᱟᱦᱮᱸ ᱠᱟᱱᱟ᱾ ᱪᱮᱫᱟᱜ ᱡᱮ ᱤᱧᱟᱹᱜ ᱢᱮᱫ ᱠᱷᱚᱱ ᱢᱮᱫ ᱫᱟᱜ ᱡᱚᱨᱚᱜ ᱠᱟᱱᱟ ᱟᱨ ᱵᱟᱹᱧ ᱨᱚᱲ ᱫᱟᱲᱮᱭᱟᱜ ᱠᱟᱱᱟ᱾ ᱟᱨ ᱱᱚᱝᱠᱟᱱ ᱚᱵᱚᱥᱛᱷᱟ ᱨᱮ ᱟᱝᱠᱮᱞ ᱤᱧᱮ ᱢᱮᱛᱟᱣᱫᱤᱧᱟ, "ᱫᱟᱣᱩᱫ, ᱟᱢ ᱫᱚ ᱪᱮᱫᱟᱜ ᱮᱢ ᱨᱟᱜ ᱮᱫ ᱠᱟᱱᱟ? ᱪᱮᱫ ᱨᱟᱜ ᱠᱚᱛᱮ ᱟᱢᱨᱮᱱ ᱜᱤᱫᱽᱨᱟᱹᱭ ᱵᱟᱧᱪᱟᱜᱼᱟ? ᱪᱮᱫ ᱨᱟᱜ ᱠᱟᱱ ᱜᱮᱭᱟ ᱥᱚᱢᱟᱫᱷᱟᱱ?" ᱟᱫᱚᱧ ᱢᱮᱱᱫᱟ, "ᱵᱟᱝ ᱠᱟᱱᱟ ᱟᱝᱠᱮᱞ, ᱨᱟᱜ ᱫᱚ ᱵᱟᱝ ᱠᱟᱱᱟ᱾" ᱱᱚᱝᱠᱟᱱ ᱚᱠᱛᱮ ᱨᱮ ᱣᱚᱪᱚᱱ, ᱟᱨᱦᱚᱸ ᱣᱚᱪᱚᱱ ᱠᱮ ᱥᱟᱛ ᱤᱧ ᱛᱩᱞᱩᱡ ᱮ ᱜᱟᱞᱢᱟᱨᱟᱣ ᱠᱮᱫᱟ ᱟᱝᱠᱮᱞ, ᱡᱮ ᱧᱮᱞ ᱢᱮ, ᱱᱚᱣᱟ ᱠᱚᱫᱚ ᱟᱵᱚᱣᱟᱜ ᱛᱤ ᱨᱮᱫᱚ ᱪᱮᱫ ᱦᱚᱸ ᱵᱟᱹᱱᱩᱜᱼᱟ, ᱡᱚᱛᱚᱣᱟᱜ ᱫᱚ ᱯᱨᱚᱵᱷᱩᱣᱟᱜ ᱛᱤ ᱨᱮ ᱢᱮᱱᱟᱜᱼᱟ᱾ ᱯᱨᱚᱵᱷᱩ ᱡᱚᱠᱷᱚᱱ ᱜᱤᱫᱽᱨᱟᱹᱭ ᱮᱢ ᱟᱠᱟᱫ ᱵᱮᱱᱟ, ᱛᱚᱵᱮ ᱯᱨᱚᱵᱷᱩ ᱟᱵᱮᱱ ᱫᱚ ᱱᱩᱭ ᱜᱤᱫᱽᱨᱟᱹ ᱢᱚᱡᱽ ᱜᱮ ᱮᱢᱟᱣ ᱵᱮᱱᱟ᱾ ᱱᱩᱭ ᱛᱩᱞᱩᱡ ᱚᱠᱟᱴᱟᱜ ᱦᱩᱭᱩᱜᱚᱜ ᱠᱟᱱᱟ, ᱱᱚᱣᱟ ᱫᱚ ᱪᱮᱫ ᱦᱚᱸ ᱵᱟᱝ ᱦᱩᱭᱩᱜᱚᱜᱼᱟ᱾ ᱟᱨ ᱟᱹᱞᱤᱧ ᱞᱤᱧ ᱯᱟᱹᱛᱭᱟᱹᱣ ᱮᱱᱟ᱾ ᱟᱨ ᱚᱠᱟᱴᱟᱜ ᱣᱚᱪᱚᱱ ᱚᱞ ᱟᱠᱟᱱᱟ ᱡᱮ ᱯᱨᱚᱵᱷᱩᱣᱟᱜ ᱤᱪᱪᱷᱟ ᱵᱮᱜᱚᱨ ᱛᱮ ᱪᱮᱫ ᱦᱚᱸ ᱜᱷᱚᱴᱚᱱᱟ ᱫᱚ ᱵᱟᱝ ᱦᱩᱭᱩᱜᱚᱜᱼᱟ᱾ ᱟᱨ ᱚᱱᱠᱟ ᱞᱮᱠᱟᱛᱮ ᱥᱟᱹᱨᱤᱜᱮ ᱫᱩᱞᱟᱹᱲᱤᱭᱟᱹ ᱠᱚ, ᱚᱱᱟ ᱦᱚᱥᱯᱤᱴᱟᱞ ᱨᱮᱦᱚᱸ ᱱᱚᱝᱠᱟ ᱦᱩᱭᱱᱟ, ᱡᱚᱠᱷᱚᱱ ᱰᱚᱠᱴᱚᱨ ᱴᱷᱮᱱ ᱞᱤᱧ ᱪᱟᱞᱟᱣ ᱮᱱᱟ, ᱠᱩᱞᱤᱭᱮᱫᱮ ᱠᱟᱹᱱᱟᱹᱧ, "ᱟᱨ ᱰᱚᱠᱴᱚᱨ ᱛᱤᱱᱟᱹᱜ ᱫᱤᱱ ᱛᱟᱦᱮᱱ ᱦᱩᱭᱩᱜ ᱛᱟᱞᱮᱭᱟ?" ᱰᱚᱠᱴᱚᱨ ᱫᱚ ᱤᱧ ᱥᱟᱞᱟᱜ ᱡᱷᱟᱜᱽᱲᱟᱭ ᱞᱟᱜᱟᱣ ᱠᱮᱫᱟ᱾ ᱰᱚᱠᱴᱚᱨ ᱤᱧ ᱥᱟᱞᱟᱜ ᱡᱷᱟᱜᱽᱲᱟᱭ ᱞᱟᱜᱟᱣ ᱠᱮᱫᱟ, ᱟᱭᱢᱟ ᱨᱚᱠᱚᱢ ᱠᱟᱛᱷᱟᱭ ᱢᱮᱛᱟᱣᱫᱤᱧᱟ, "ᱫᱩ ᱪᱟᱞᱟᱜ ᱢᱮ ᱟᱢ ᱫᱚ ᱱᱚᱰᱮ ᱠᱷᱚᱡ, ᱟᱢ ᱞᱮᱠᱟᱱ ᱨᱩᱜᱤ ᱫᱚ ᱤᱧ ᱫᱚ ᱵᱟᱹᱧ ᱧᱮᱞ ᱠᱚᱣᱟ, ᱤᱧ ᱠᱚᱨᱳᱱᱟ ᱠᱟᱞ ᱨᱮ ᱛᱤᱱᱟᱹᱜ ᱤᱧ ᱰᱤᱭᱩᱴᱤ ᱠᱟᱫᱟ, ᱛᱤᱱᱟᱹᱜ ᱤᱧ ᱦᱟᱝᱜᱟᱣ ᱠᱟᱫᱮᱭᱟ᱾" ᱤᱧ ᱫᱚ ᱥᱟᱢᱟᱱᱱᱚ ᱢᱤᱫᱴᱮᱡ ᱠᱟᱛᱷᱟᱧ ᱠᱩᱞᱤ ᱠᱮᱫᱮᱭᱟ, "ᱰᱚᱠᱴᱚᱨ ᱛᱤᱱᱟᱹᱜ ᱫᱤᱱ ᱛᱟᱦᱮᱱ ᱦᱩᱭᱩᱜᱼᱟ?" ᱟᱨ ᱩᱱᱤ ᱫᱚ ᱟᱹᱰᱤ ᱞᱮᱠᱟᱱᱟᱜ ᱠᱟᱛᱷᱟᱭ ᱤᱧ ᱥᱟᱞᱟᱜ ᱮ ᱨᱚᱯᱚᱲᱮᱱᱟ, ᱡᱷᱟᱜᱽᱲᱟ ᱴᱟᱭᱤᱯ ᱮ ᱨᱚᱲ ᱠᱮᱫᱟ᱾ ᱟᱨ ᱚᱱᱠᱟ ᱞᱮᱠᱟᱱ ᱚᱠᱛᱮ ᱨᱮᱦᱚᱸ ᱟᱝᱠᱮᱞ ᱥᱟᱞᱟᱜ ᱤᱧ ᱫᱚᱧ ᱯᱷᱳᱱ ᱛᱮᱧ ᱨᱚᱯᱚᱲ ᱮᱱᱟ, "ᱟᱝᱠᱮᱞ, ᱱᱚᱝᱠᱟ ᱱᱚᱝᱠᱟ ᱰᱚᱠᱴᱚᱨ ᱮ ᱨᱚᱲᱮᱫ ᱠᱟᱱᱟ᱾" ᱟᱨ ᱟᱞᱮ ᱫᱚ ᱚᱸᱰᱮ ᱠᱷᱚᱡ ᱦᱚᱸ ᱯᱷᱳᱱ ᱚᱱ ᱠᱟᱛᱮ ᱞᱮ ᱦᱮᱡ ᱮᱱᱟ᱾ ᱟᱨ ᱱᱤᱛᱚᱜ ᱤᱥᱚᱨ ᱵᱟᱵᱟᱣᱟᱜ ᱫᱟᱭᱟᱛᱮ, ᱯᱨᱚᱵᱷᱩᱣᱟᱜ ᱫᱩᱞᱟᱹᱲ ᱛᱮ ᱥᱟᱹᱨᱤᱜᱮ ᱱᱤᱛᱚᱜ ᱜᱤᱫᱽᱨᱟᱹ ᱟᱹᱞᱤᱧ ᱨᱮᱱ ᱟᱹᱰᱤ ᱱᱟᱯᱟᱭ ᱢᱮᱱᱟᱭᱟ, ᱢᱚᱡᱽ ᱢᱮᱱᱟᱭᱟ᱾ ᱟᱨ ᱯᱨᱚᱵᱷᱩ ᱟᱹᱞᱤᱧ ᱞᱤᱧ ᱥᱟᱨᱦᱟᱣ ᱫᱮ ᱠᱟᱱᱟ, ᱡᱚᱛᱚ ᱞᱮᱠᱟᱱ ᱚᱠᱛᱮ ᱨᱮ ᱯᱨᱚᱵᱷᱩ ᱟᱹᱞᱤᱧᱮ ᱜᱚᱲᱚ ᱟᱠᱟᱫ ᱞᱤᱧᱟ ᱟᱨ ᱵᱷᱚᱨ ᱟᱠᱟᱫ ᱞᱤᱧᱟ᱾ ᱟᱨ ᱚᱱᱠᱟ ᱞᱮᱠᱟᱛᱮ ᱯᱨᱚᱵᱷᱩᱣᱟᱜ ᱢᱚᱦᱤᱢᱟ ᱟᱨ ᱥᱟᱨᱦᱟᱣ ᱦᱩᱭᱩᱜᱚᱜ ᱢᱟ᱾ ᱟᱨ ᱱᱚᱣᱟ ᱫᱚ ᱟᱹᱞᱤᱧᱟᱜ ᱢᱟᱨᱟᱝ ᱜᱚᱦᱟ ᱠᱟᱱᱟ᱾ ᱟᱨ ᱚᱱᱮᱧ ᱢᱮᱱ ᱠᱮᱫ ᱞᱮᱠᱟ ᱡᱮ ᱜᱚᱦᱟ ᱫᱚ ᱟᱹᱞᱤᱧᱟᱜ ᱡᱤᱵᱚᱱ ᱨᱮ ᱟᱨᱦᱚᱸ ᱢᱮᱱᱟᱜᱚᱜᱼᱟ, ᱢᱮᱱᱠᱷᱟᱱ ᱥᱚᱢᱚᱭ ᱨᱮᱭᱟᱜ ᱚᱵᱷᱟᱵᱽ ᱠᱟᱨᱚᱱ ᱛᱮ ᱡᱚᱛᱚ ᱜᱚᱦᱟ ᱫᱚ ᱵᱟᱹᱧ ᱞᱟᱹᱭ ᱪᱟᱵᱟ ᱫᱟᱲᱮᱭᱟᱜ ᱠᱟᱱᱟ᱾ ᱦᱟᱞᱮᱞᱩᱭᱟ, ᱦᱟᱞᱮᱞᱩᱭᱟ᱾